ᱠᱷᱤᱡᱩᱨ ᱵᱩᱴᱟᱹ ᱨᱮᱜᱮ ᱞᱮ ᱧᱟᱯᱟᱢ ᱢᱮᱱᱛᱮ, ᱢᱮᱱᱠᱷᱟᱱ ᱱᱩᱠᱤᱱᱟᱜ ᱫᱮᱠᱷᱟ ᱜᱮ ᱵᱟᱹᱱᱩᱜ ᱟᱱᱟ᱾ ᱮᱱᱟ ᱛᱤᱨᱮᱠᱤᱱ ᱦᱤᱡᱩᱜᱼᱟ ᱢᱟᱥᱮ? ᱛᱤᱱᱟᱹᱜ ᱜᱷᱟᱹᱲᱤᱡ ᱠᱤᱱ ᱞᱟᱜᱟᱣᱟ ᱱᱚᱰᱮ ᱥᱮᱴᱮᱨᱚᱜ ᱞᱟᱹᱜᱤᱫ ᱛᱮ? ᱞᱚᱜᱚᱱ ᱜᱮ ᱱᱟ ᱵᱟᱹᱠᱤᱱ ᱞᱚᱜᱚᱱᱚᱜ ᱫᱮ ᱟᱨ ᱤᱧ ᱜᱮᱠᱤᱱ ᱮᱜᱮᱨᱤᱧᱟ᱾ ᱦᱟᱯᱮ ᱛᱮᱦᱮᱧ ᱫᱚ ᱟᱹᱠᱤᱱ ᱠᱤᱱ ᱦᱮᱡ ᱞᱮᱱ ᱜᱮ, ᱟᱹᱠᱤᱱ ᱯᱟᱹᱨᱤᱧ ᱢᱮᱛᱟ ᱠᱤᱱᱟ᱾ ᱮᱱᱟ ᱫᱟᱹᱭ ᱥᱮᱴᱮᱨ ᱠᱟᱱᱟ ᱵᱟ? ᱮᱱᱟ, ᱦᱮᱸ᱾ ᱟᱢ ᱫᱚ ᱱᱤᱛ ᱮᱱᱟ? ᱱᱤᱛ ᱮᱱᱟ ᱯᱟᱨᱟ, ᱦᱤᱡᱩᱜ ᱦᱤᱡᱩᱜ ᱛᱮᱜᱤᱧ ᱵᱤᱞᱚᱢ ᱟᱨ ᱮᱱᱟ᱾ ᱦᱟᱹᱱᱤ ᱢᱟᱹᱭ ᱫᱚ ᱚᱠᱟᱭ? ᱩᱱᱤ ᱫᱟᱹᱭ? ᱦᱳᱭ᱾ ᱩᱱᱤ ᱢᱟ ᱦᱤᱡᱩᱜ ᱠᱟᱛᱷᱟ ᱜᱮ, ᱤᱧ ᱫᱩᱧ ᱵᱟᱲᱟᱭᱟ ᱟᱹᱵᱤᱱ ᱫᱚᱵᱤᱱ ᱥᱮᱴᱮᱨ ᱦᱩᱭ ᱠᱟᱱᱟ ᱵᱟᱱᱟ ᱦᱚᱲ᱾ ᱪᱤ ᱱᱟ, ᱤᱧ ᱢᱟ ᱮᱱᱟᱱ ᱨᱤᱧ ᱦᱮᱡ ᱟᱠᱟᱱᱟ᱾ ᱛᱤᱨᱮ ᱦᱤᱡᱩᱜᱼᱟ ᱢᱟᱥᱮ ᱩᱱᱤ ᱫᱚ? ᱟᱨᱦᱚᱸ ᱵᱟᱭ ᱦᱮᱡ ᱟᱠᱟᱱ ᱜᱮᱭᱟ ᱢᱟ᱾ ᱢᱟᱥᱮ ᱟᱨ ᱯᱷᱚᱴᱠᱟ ᱠᱚ ᱟᱹᱜᱩ ᱠᱟᱛᱮ ᱥᱮᱴᱮᱨ ᱟᱠᱟᱱ ᱤᱧ ᱦᱚᱧ ᱟᱹᱜᱩ ᱟᱠᱟᱫᱼᱟ᱾ ᱦᱟᱯᱮ ᱫᱟᱹᱭ ᱦᱮᱡ ᱞᱮᱱ ᱜᱮ᱾ No, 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 no. ᱮᱱᱟ ᱫᱟᱹᱭ ᱵᱟᱝ ᱠᱟᱱ ᱠᱚᱭᱚᱜᱮᱜᱼᱟ ᱢᱟᱥᱮ ᱱᱟ᱾ ᱦᱮᱸ? ᱮᱱᱟ ᱫᱟᱹᱭ᱾ ᱮᱱᱟ ᱵᱚᱛᱚᱨ ᱦᱚᱪᱚ ᱟᱠᱟᱫ ᱞᱤᱧᱟ ᱢᱟᱥᱮ᱾ ᱵᱚᱛᱚᱨ ᱱᱟ ᱵᱮᱱ ᱵᱟ? ᱟᱫᱚ? ᱮᱱᱟ ᱫᱚᱧ ᱛᱷᱩᱣᱟ ᱵᱮᱱ ᱚᱸᱰᱮ᱾ ᱪᱷᱤ, ᱟᱢ ᱫᱚ ᱦᱟᱺᱰᱤ ᱠᱚᱢ ᱧᱩ ᱟᱠᱟᱫᱼᱟ ᱥᱮ? ᱮᱱᱟ ᱦᱳᱭ ᱱᱟ, ᱥᱮᱛᱟᱜ ᱨᱮ᱾ ᱱᱟ ᱥᱮᱛᱟᱜ ᱨᱮᱢ ᱧᱩ ᱟᱠᱟᱫᱼᱟ? ᱥᱚᱦᱨᱟᱭ ᱯᱟᱨᱟᱵᱽ ᱜᱷᱚᱞᱟ ᱢᱟᱞᱟ ᱨᱮ ᱟᱫᱚ ᱵᱟᱹᱧ ᱧᱩᱭᱟ ᱥᱮ ᱱᱟ ᱪᱮᱫ? ᱦᱮᱸ? ᱦᱳᱭ ᱱᱟ, ᱵᱟᱰᱟᱭ ᱜᱮᱭᱟᱞᱤᱧ ᱟᱢ ᱫᱚ ᱦᱟᱺᱰᱤᱢ ᱧᱩᱭ ᱜᱮᱭᱟ᱾ ᱟᱫᱚ ᱮᱠᱞᱟ ᱮᱠᱞᱟ ᱜᱮ ᱧᱩ ᱠᱮᱜᱼᱟ ᱱᱟ, ᱵᱟᱭ ᱦᱚᱦᱚ ᱞᱟᱝᱟ ᱦᱚᱦᱚ᱾ ᱟᱫᱚ ᱟᱹᱵᱤᱱ ᱦᱚᱸᱵᱤᱱ ᱧᱩ ᱠᱮᱭᱟ ᱵᱟᱝ? ᱟᱫᱚ ᱱᱟ᱾ ᱚᱱᱟ ᱠᱚᱪᱟ ᱨᱮᱱᱟᱜ ᱠᱟᱹᱡ ᱮᱢ ᱛᱟᱝ ᱜᱚᱫ ᱟᱹᱞᱤᱧ ᱠᱮᱭᱟ᱾ ᱦᱳᱭ᱾ ᱚ ᱦᱚᱸ᱾ ᱟᱫᱚ ᱪᱤᱞᱤ ᱱᱟ ᱵᱤᱱ ᱩᱭᱩᱝ ᱵᱟᱲᱟᱭ ᱠᱟᱱᱟ? ᱪᱤᱞᱤ ᱵᱟ? ᱦᱳᱭ᱾ ᱟᱢ ᱜᱮ᱾ ᱟᱢ ᱜᱮ ᱮᱱᱟᱝ ᱠᱷᱚᱱ ᱛᱟᱺᱜᱤ ᱠᱟᱜ ᱢᱮᱭᱟ᱾ ᱤᱧ ᱜᱮ ᱵᱟ? ᱟᱫᱚ? ᱦᱟᱱᱛᱮ ᱵᱤᱱ ᱠᱚᱭᱚᱜ ᱠᱟᱹᱫᱤᱧᱟ ᱵᱟ? ᱮᱱᱟ ᱤᱧ ᱫᱚ ᱮᱱᱟᱝ ᱨᱮ ᱦᱟᱱᱠᱟᱛᱮ ᱟᱹᱪᱩᱨ ᱟᱹᱪᱩᱨ ᱛᱤᱧ ᱦᱤᱡᱩᱜ ᱠᱟᱱᱟ᱾ ᱦᱳᱭ ᱱᱮ᱾ ᱮ ᱵᱟᱪᱷᱟ, ᱟᱢ ᱫᱚ ᱢᱤᱫ ᱵᱟᱹᱴᱤᱢ ᱧᱩ ᱠᱟᱜ, ᱪᱮᱫᱟᱜ ᱵᱟᱢ ᱟᱹᱪᱩᱨᱚᱜᱼᱟ? ᱦᱳᱭ᱾ ᱮᱱᱟ ᱵᱟᱝᱟ, ᱚᱱᱟ ᱠᱟᱛᱷᱟ ᱫᱚ᱾ ᱟᱫᱚ? ᱥᱩᱠᱩᱞ᱾ ᱦᱮᱸ᱾ ᱮᱱᱟ ᱦᱚᱨ ᱨᱮ ᱜᱷᱮᱨᱟᱣ ᱠᱟᱛᱮ ᱮ ᱨᱚᱯᱚᱲᱤᱧ ᱠᱟᱱᱟᱭ᱾ ᱮᱱᱟ᱾ ᱚᱱᱟ ᱵᱚᱛᱚᱨ ᱛᱮ ᱦᱟᱱᱠᱟ ᱛᱤᱧ ᱟᱹᱪᱩᱨᱚᱜ ᱠᱟᱱᱟ, ᱵᱟᱭ ᱧᱟᱢᱤᱧᱟ ᱤᱱᱟᱹ ᱠᱷᱟᱱ᱾ ᱚᱱᱟᱢ ᱞᱟᱹᱭᱟ ᱥᱮ ᱵᱟᱝ? ᱦᱳᱭ ᱱᱟ᱾ ᱟᱞᱮ ᱞᱮ ᱧᱩ ᱧᱚᱜ ᱠᱟᱜ ᱛᱮᱢ ᱟᱹᱪᱩᱨ ᱟᱛᱮᱢ ᱦᱤᱡᱩᱜ ᱠᱟᱱᱟ᱾ ᱵᱟᱝ, ᱮᱱᱟ ᱤᱭᱟᱹ ᱵᱤᱱ ᱟᱹᱜᱩ ᱠᱟᱜᱼᱟ, ᱯᱷᱚᱴᱠᱟ? ᱦᱳᱭ ᱫᱟᱫᱟ, ᱱᱚᱣᱟ ᱫᱤᱭᱟ ᱥᱮ᱾ ᱮᱱᱟ ᱯᱷᱚᱴᱠᱟ ᱵᱤᱱ ᱟᱹᱜᱩ ᱠᱟᱜᱼᱟ ᱵᱟᱝ? ᱟᱢᱟᱜ ᱫᱚ? ᱟᱢᱟᱜ ᱫᱚ? ᱮᱱᱟ, ᱦᱟᱯᱮ ᱱᱟ, ᱦᱟᱯᱮ ᱱᱟ, ᱦᱟᱯᱮ᱾ ᱪᱮᱫ ᱦᱟᱱᱟ ᱵᱟᱹᱧ ᱟᱹᱜᱩ ᱠᱟᱜᱼᱟ ᱤᱧ ᱫᱚ᱾ ᱮᱱᱟ, ᱮᱱᱟ ᱢᱟ᱾ ᱟᱢ ᱫᱚ ᱯᱷᱚᱴᱠᱟ ᱫᱚ ᱵᱟᱢ ᱚᱴᱮᱡᱟ ᱥᱮ ᱪᱮᱫ? ᱯᱷᱚᱴᱠᱟ ᱫᱚᱧ ᱚᱴᱮᱡ ᱜᱮᱭᱟ ᱱᱟ, ᱢᱮᱱᱠᱷᱟᱱ ᱪᱮᱫ ᱟᱹᱰᱤ ᱞᱟᱡᱟᱣ ᱨᱮᱱᱟᱜ ᱠᱟᱛᱷᱟ ᱫᱚ᱾ ᱪᱮᱫ ᱞᱟᱡᱟᱣ? ᱦᱮᱸ? ᱯᱷᱚᱴᱠᱟ ᱫᱚ ᱪᱮᱫ ᱞᱟᱡᱟᱣ? ᱮᱱᱟ ᱦᱟᱱᱟ ᱫᱷᱟᱣ ᱤᱧ ᱚᱴᱮᱡᱮᱫ ᱛᱟᱦᱮᱸᱫ᱾ ᱚᱱᱮ ᱠᱚ ᱞᱟᱹᱭ ᱫᱚ ᱞᱟᱛᱟᱨ ᱨᱮ ᱢᱤᱫ ᱫᱷᱟᱣ ᱚᱴᱮᱡᱚᱜᱼᱟ, ᱪᱮᱛᱟᱱ ᱨᱮ ᱢᱤᱫ ᱫᱷᱟᱣ ᱚᱴᱮᱡᱚᱜᱼᱟ᱾ ᱦᱳᱭ᱾ ᱦᱮᱸ? ᱦᱳᱭ᱾ ᱚᱱᱟ ᱯᱷᱚᱴᱠᱟ ᱢᱤᱫᱴᱟᱝ ᱢᱟ ᱪᱮᱛᱟᱱ ᱨᱮ ᱚᱴᱮᱡ ᱮᱱ, ᱟᱨ ᱞᱟᱛᱟᱨ ᱨᱮ ᱚᱠᱟ ᱚᱴᱮᱡᱚᱜ ᱠᱟᱛᱷᱟ, ᱚᱱᱟ ᱢᱟ ᱱᱟᱦᱟᱜ ᱤᱧᱟᱹᱜ ᱯᱟᱹᱪᱷᱞᱟᱹ ᱥᱮᱫ ᱨᱮ ᱚᱴᱮᱡ ᱮᱱ᱾ ᱥᱟᱹᱲᱤ ᱢᱟ ᱞᱚ ᱛᱚᱨᱚᱡ ᱪᱟᱵᱟᱭᱮᱱ ᱛᱤᱧ᱾ ᱮᱱᱛᱮ ᱱᱟ, ᱚᱱᱟ ᱛᱮᱜᱮ ᱵᱚᱛᱚᱨ ᱛᱮ ᱯᱷᱚᱴᱠᱟ ᱫᱚ ᱵᱟᱝ ᱟᱹᱜᱩ ᱤᱱ ᱦᱤᱞᱳᱜ ᱠᱷᱚᱡ ᱯᱷᱚᱴᱠᱟ ᱢᱟ ᱵᱟᱹᱧ ᱥᱟᱵᱮᱫ᱾ ᱮᱱᱟ ᱫᱟᱹᱲ ᱵᱚᱞᱚᱭᱮᱱᱟᱹᱧ ᱚᱲᱟᱜ ᱵᱷᱤᱛᱤᱨ᱾ ᱵᱷᱟᱹᱜᱤ ᱮᱡᱵᱮᱥᱴᱟᱨ ᱚᱲᱟᱜ ᱛᱟᱞᱮ ᱠᱷᱟᱹᱛᱤᱨ ᱵᱟᱝ ᱞᱚ ᱞᱮᱱᱟ᱾ ᱟᱨ ᱵᱟᱠᱷᱟᱱ ᱫᱚ ᱚᱱᱟ ᱥᱟᱹᱲᱤ ᱥᱟᱞᱟᱜ ᱛᱮ ᱵᱩᱥᱩᱵ ᱚᱲᱟᱜ ᱛᱟᱹᱱᱤᱡ ᱠᱷᱟᱱ ᱫᱚ ᱡᱚᱛᱚ ᱞᱚ ᱛᱚᱨᱚᱡ ᱪᱟᱵᱟ ᱠᱚᱜ ᱛᱟᱞᱮᱭᱟ᱾ ᱦᱳᱭᱱᱟ, ᱦᱳᱭᱱᱟ᱾ ᱟᱨ ᱟᱢᱟᱜ ᱚᱵᱚᱥᱛᱟ ᱴᱷᱤᱠ ᱜᱮ ᱛᱟᱦᱮᱸ ᱠᱟᱱᱟ ᱛᱚ? ᱴᱷᱤᱠ ᱜᱮᱭᱟ, ᱠᱷᱟᱹᱞᱤ ᱥᱟᱹᱲᱤ ᱨᱮᱜᱮ ᱞᱟᱜᱟᱣ ᱞᱮᱱᱟ᱾ ᱚ, ᱯᱟᱪᱮ ᱚᱠᱟ ᱯᱟᱹᱪᱷᱞᱟᱹ ᱠᱚᱨᱮ ᱵᱤᱫᱩᱣᱟᱹ ᱨᱟᱯᱟᱜ ᱜᱤᱫᱽᱨᱟᱹ ᱦᱚᱸ ᱵᱟᱠᱚ ᱢᱚᱨᱚᱱᱚᱜ ᱠᱟᱱᱟ᱾ ᱤᱧ ᱥᱮᱫ ᱜᱮ ᱱᱟ ᱠᱚ ᱪᱟᱯᱟᱫ ᱠᱮᱫ ᱫᱚ ᱟᱨᱦᱚᱸ᱾ ᱵᱮᱛᱨᱟ ᱤᱧ ᱞᱟᱹᱭᱮᱫ ᱤᱧᱮᱢ ᱫᱟᱞᱤᱧ ᱠᱟᱱᱟ᱾ ᱟᱢ ᱫᱚ ᱱᱟ ᱵᱟᱝᱟ, ᱥᱟᱹᱨᱤ ᱜᱮ ᱱᱟ, ᱯᱷᱚᱴᱠᱟ ᱫᱚ ᱚᱴᱮᱡ ᱫᱚ ᱵᱮᱥ ᱜᱮᱭᱟ᱾ ᱦᱳᱭ ᱱᱟ᱾ ᱥᱚᱦᱨᱟᱭ ᱞᱮᱠᱟᱱ ᱫᱤᱱ ᱨᱮ ᱵᱮᱥ ᱜᱮᱭᱟ, ᱢᱮᱱᱠᱷᱟᱱ, ᱦᱟᱯᱮ ᱱᱟ, ᱟᱸᱡᱚᱢ ᱢᱮ, ᱢᱮᱱᱠᱷᱟᱱ ᱱᱚᱜᱼᱚᱭ ᱡᱮ ᱥᱩᱨ ᱨᱮ, ᱯᱩᱨᱟᱹ ᱥᱩᱨ ᱩᱛᱟᱹᱨ ᱨᱮ ᱯᱷᱚᱴᱠᱟ ᱚᱴᱮᱡ ᱫᱚ ᱱᱟ ᱵᱟᱝ ᱵᱷᱟᱹᱜᱤᱭᱟ᱾ ᱦᱳᱭ ᱱᱟ, ᱱᱚᱜᱼᱚ ᱱᱟ ᱞᱟᱛᱟᱨ ᱠᱚᱨᱮ ᱠᱚ ᱤᱭᱟᱹᱭᱟ᱾ ᱟᱵᱚ ᱞᱟᱛᱟᱨ ᱠᱚᱨᱮ, ᱥᱟᱹᱲᱤ ᱠᱚᱨᱮ, ᱟᱨ ᱵᱟᱠᱷᱟᱡ ᱫᱚ ᱚᱲᱟᱜ ᱥᱩᱨ ᱠᱚᱨᱮ ᱫᱚ ᱵᱟᱝ ᱵᱷᱟᱹᱜᱤᱭᱟ᱾ ᱯᱷᱟᱸᱠᱟ ᱧᱚᱜ ᱨᱮ ᱯᱩᱲᱤᱭᱟᱹ ᱠᱚᱨᱮ ᱫᱚ ᱴᱷᱤᱠ ᱜᱮᱭᱟ᱾ ᱟᱠᱚ ᱫᱚ ᱯᱟᱞᱮ ᱯᱷᱟᱸᱠᱟ ᱨᱮᱠᱚ ᱚᱴᱮᱡᱮᱫ ᱛᱟᱦᱮᱸᱫ, ᱟᱢ ᱜᱮ ᱯᱟᱞᱮᱢ ᱧᱩ ᱵᱩᱞ ᱞᱮᱱᱟ᱾ ᱮᱱᱟ ᱦᱳᱭ ᱱᱟ, ᱥᱟᱹᱨᱤ ᱠᱟᱛᱷᱟ ᱜᱮ, ᱧᱩ ᱵᱩᱞ ᱞᱮᱱᱟᱹᱧ, ᱵᱟᱹᱧ ᱴᱷᱤᱠᱟᱹ ᱮᱱᱟ ᱱᱟ᱾ ᱮᱱᱟ ᱫᱟᱹᱭ ᱵᱟᱲᱟᱭᱟᱢ, ᱱᱩᱭ ᱫᱟᱹᱭ ᱧᱩᱭᱟ ᱥᱮ, ᱥᱟᱹᱲᱤ ᱠᱚ ᱵᱟᱭ ᱥᱟᱢᱵᱲᱟᱣ ᱜᱮ ᱛᱟᱦᱮᱱᱟ᱾ ᱦᱳᱭ ᱱᱟ᱾ ᱮᱱᱟ ᱚᱱᱟ ᱫᱚ ᱠᱷᱩᱵ ᱵᱩᱞ ᱞᱮᱠᱷᱟᱱ ᱜᱮ ᱵᱟᱹᱧ ᱥᱟᱢᱵᱲᱟᱣ᱾ ᱮᱱᱟ ᱚᱱᱟ ᱠᱚᱫᱚ ᱵᱟᱫ ᱠᱟᱜ ᱵᱤᱱ ᱪᱮ᱾ ᱫᱮᱱ ᱵᱚᱱ ᱚᱴᱮᱡ ᱞᱮᱜᱮ᱾ ᱦᱳᱭ, ᱟᱹᱵᱤᱱ ᱜᱮ ᱚᱴᱮᱡ ᱵᱤᱱ, ᱤᱧ ᱫᱚ ᱯᱷᱟᱨᱟᱠ ᱧᱚᱜ ᱨᱤᱧ ᱛᱟᱦᱮᱸ᱾ ᱵᱟᱝᱟ ᱱᱟ, ᱟᱢ ᱜᱮ ᱚᱴᱮᱡ ᱢᱮ᱾ ᱦᱮᱸ? ᱟᱢ ᱜᱮ ᱚᱴᱮᱡ ᱢᱮ᱾ ᱮᱱᱟ ᱫᱟᱹᱭ, ᱟᱢ ᱜᱮ ᱢᱟᱨᱟᱝ, ᱟᱢ ᱜᱮ ᱚᱴᱮᱡ ᱢᱮ᱾ ᱮᱱᱟ ᱟᱢ ᱫᱚ ᱚᱴᱮᱡ ᱜᱮ ᱞᱟᱦᱟ ᱠᱟᱜ, ᱤᱧ ᱫᱚ ᱵᱟᱹᱧ ᱚᱴᱮᱡ ᱵᱟᱲᱟ ᱟᱠᱟᱫ ᱫᱚ᱾ ᱦᱮᱸ? ᱟᱢ ᱜᱮ ᱚᱴᱮᱡ ᱛᱟᱵᱚᱱ ᱢᱮ᱾ ᱛᱟᱞᱟ ᱠᱚᱜ ᱜᱮ᱾ ᱦᱳᱭ᱾ ᱮᱱᱟ ᱤᱧ ᱜᱮᱵᱤᱱ ᱚᱴᱮᱡ ᱦᱚᱪᱚᱧᱟ᱾ ᱦᱳᱭ ᱱᱟ ᱫᱟᱹᱭ᱾ ᱫᱮᱱᱟ ᱛᱚᱵᱮ ᱵᱤᱱ ᱞᱟᱹᱭᱮᱫ ᱠᱷᱟᱱ ᱫᱮ᱾ ᱢᱟ, ᱢᱟ᱾ ᱥᱚᱦᱨᱟᱭ ᱞᱮᱠᱟᱱ ᱯᱟᱨᱟᱵᱽ ᱨᱮ ᱫᱮ᱾ ᱱᱮ, ᱫᱮᱭᱟ ᱥᱮ᱾ ᱚᱴᱮᱡ ᱟᱱ ᱜᱤᱧ ᱢᱤᱫᱴᱮᱱ ᱜᱟᱱ᱾ ᱢᱤᱫ ᱫᱷᱟᱨᱟ ᱨᱮ ᱢᱮᱱᱟᱜᱼᱟ᱾ ᱦᱟᱯᱮ ᱱᱟ, ᱦᱟᱯᱮ᱾ ᱢᱟ ᱱᱟ᱾ ᱦᱳᱭ ᱱᱟᱧ ᱞᱟᱜᱟᱭ ᱮᱱᱟ, ᱚᱠᱟᱨᱮᱢ ᱩᱠᱩ ᱵᱟᱲᱟᱜ ᱠᱟᱱᱟ ᱱᱟ? ᱚᱴᱮᱡ ᱦᱩᱭ ᱞᱮᱜᱤᱧ, ᱟᱹᱣᱨᱤ ᱠᱷᱟᱡ ᱜᱮ ᱠᱷᱟᱹᱞᱤ᱾ ᱮᱱᱟ ᱦᱟᱯᱮ, ᱦᱮᱸ᱾ ᱮᱱᱟ ᱟᱞᱚᱵᱤᱱ ᱰᱷᱟᱹᱣ ᱵᱟᱲᱟᱭᱟ ᱢᱚᱪᱟᱛᱮ, ᱦᱳᱭ᱾ ᱢᱚᱪᱟᱛᱮ ᱦᱟᱯᱮ ᱟᱞᱚᱵᱤᱱ ᱰᱷᱟᱹᱣ ᱵᱟᱲᱟᱭᱟ, ᱦᱮᱸ᱾ ᱦᱟᱯᱮ ᱱᱟ, ᱦᱮᱸ᱾ ᱦᱟᱯᱮ, ᱦᱮᱸ᱾ ᱮᱱᱟ ᱟᱞᱚᱵᱤᱱ ᱵᱟᱹᱜᱤᱭᱟᱹᱧᱟ ᱱᱟ᱾ ᱦᱮᱸ? ᱤᱧ ᱪᱟᱞᱟᱜ, ᱢᱤᱫ ᱛᱮᱵᱚᱱ ᱫᱟᱹᱲᱟ, ᱦᱳᱭ᱾ ᱦᱟᱯᱮ᱾ ᱟᱹᱣᱨᱤ ᱫᱚ᱾ ᱱᱚᱸᱰᱮ ᱜᱮ ᱚᱱᱟ ᱡᱚᱥ ᱵᱷᱮᱜᱟᱨ ᱜᱮᱛᱤᱧ ᱫᱚ, ᱤᱧ ᱢᱟ ᱮᱴᱟᱜ ᱥᱮᱱ ᱪᱟᱞᱟᱣᱮᱱ ᱫᱚ, ᱱᱟᱦᱟᱜ ᱪᱮᱛᱟᱱ ᱪᱮᱛᱟᱱ ᱛᱮ ᱪᱟᱞᱟᱣᱮᱱᱟ᱾ ᱦᱟᱯᱮ, ᱱᱚᱸᱰᱮ ᱦᱟᱸᱜ ᱡᱩᱞᱩᱜ ᱫᱚ ᱢᱟᱲᱟᱝ, ᱛᱟᱯᱚᱨᱮᱧ ᱛᱩᱠᱩᱡᱟ᱾ ᱱᱚᱣᱟ ᱢᱟᱲᱟᱝ ᱡᱩᱞ ᱞᱮᱱ ᱜᱮ᱾ ᱮᱱᱟ ᱫᱟᱹᱭ᱾ ᱮᱱᱟ, ᱦᱟᱯᱮ, ᱤᱧ ᱫᱚᱢ ᱵᱚᱛᱚᱨ ᱦᱚᱪᱚᱧ ᱠᱟᱱᱟ ᱱᱟ᱾ ᱵᱚᱛᱚᱨ ᱦᱚᱪᱚᱧ ᱠᱟᱱᱟ᱾ 5 ᱠᱤᱞᱳ ᱜᱟᱱ ᱨᱮᱱᱟᱜ ᱫᱟᱹᱭ ᱪᱩᱰᱟᱹᱨ ᱢᱮᱱᱟᱜᱼᱟ᱾ ᱦᱟᱯᱮ, ᱦᱟᱯᱮ᱾ ᱤᱧ ᱵᱚᱛᱚᱨ ᱛᱮ ᱞᱩᱠᱩ ᱞᱩᱠᱩ ᱪᱟᱵᱟᱭᱮᱱᱟ᱾ ᱦᱟᱯᱮ ᱱᱟ, ᱱᱚᱣᱟ ᱦᱚᱸ ᱪᱮᱫ ᱵᱤᱱ ᱟᱹᱜᱩ ᱟᱹᱫᱤᱧᱟ? ᱢᱟ ᱱᱟ ᱫᱟᱹᱭ, ᱞᱚᱜᱚᱱ ᱞᱚᱜᱚᱱ ᱱᱟ᱾ ᱦᱟᱯᱮ ᱱᱟ, ᱡᱩᱞ ᱟᱠᱟᱱᱟ, ᱦᱮᱸ? ᱡᱩᱞ ᱟᱠᱟᱱᱟ ᱱᱟ, ᱡᱩᱞ ᱟᱠᱟᱱᱟ᱾ ᱢᱟ ᱱᱟ, ᱵᱟᱹᱭ ᱵᱟᱹᱭ ᱛᱮ ᱛᱩᱠᱩᱡᱟᱜ ᱢᱮ᱾ No, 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 no. ᱦᱟᱯᱮ ᱱᱟ, ᱦᱟᱯᱮ ᱵᱤᱱ ᱵᱚᱛᱚᱨ ᱦᱚᱪᱚᱧ ᱠᱟᱱᱟ ᱱᱟ, ᱟᱹᱵᱤᱱ ᱫᱚ᱾ ᱮᱱᱟ ᱫᱮᱭᱟ ᱥᱮᱫ ᱫᱚ ᱱᱚᱝᱠᱟ᱾ ᱮᱱᱟ ᱟᱹᱣᱨᱤ ᱞᱟᱜᱟᱜᱼᱟ ᱱᱟ᱾ ᱮᱱᱟ ᱦᱟᱱᱮ ᱦᱟᱸᱰᱮ ᱫᱮᱭᱟ ᱥᱮᱫ ᱠᱟᱹᱴᱤᱡ ᱥᱮᱫ ᱢᱟ ᱧᱩᱨ ᱟᱠᱟᱱᱟ᱾ ᱟᱫᱚ ᱠᱷᱟᱹᱞᱤ ᱱᱟᱜ ᱱᱟᱢ ᱵᱚᱛᱚᱨ ᱛᱮᱢ ᱫᱟᱹᱲ ᱦᱚᱪᱚ ᱠᱟᱹᱫᱤᱧᱟ ᱢᱟᱥᱮ᱾ ᱮᱱᱟ ᱤᱧ ᱫᱚ ᱪᱤᱠᱟᱹᱧ ᱫᱟᱹᱲ? ᱫᱟᱹᱲ ᱜᱮᱛᱚ᱾ ᱦᱮᱸ? ᱵᱚᱛᱚᱨ ᱦᱚᱪᱚ ᱠᱤᱫᱤᱧᱟ ᱤᱧ ᱢᱟ᱾ ᱮᱱᱟ ᱤᱧ ᱢᱟ ᱫᱚᱢᱮᱧ ᱵᱚᱛᱚᱨᱮᱱ ᱫᱚ᱾ ᱠᱷᱟᱹᱞᱤ ᱱᱟᱜ ᱵᱤᱱ ᱫᱟᱹᱲ ᱦᱚᱪᱚ ᱠᱟᱹᱫᱤᱧᱟ ᱢᱟᱥᱮ᱾ ᱮᱱᱟ ᱢᱟ, ᱢᱟ, ᱫᱩᱥᱨᱟᱹ ᱞᱟᱜᱟᱣ ᱛᱟᱢ᱾ ᱢᱟ, ᱢᱟ᱾ ᱟᱨ ᱫᱩᱥᱨᱟᱹᱧ ᱞᱟᱜᱟᱜᱼᱟ᱾ ᱢᱟ, ᱚᱱᱟ ᱯᱩᱭᱞᱩ ᱢᱟᱲᱟᱝ ᱰᱷᱟᱹᱣ ᱞᱮᱱ ᱜᱮ ᱱᱟ ᱵᱚᱱ, ᱛᱟᱭᱚᱢ ᱛᱮᱵᱚᱱ ᱫᱟᱹᱲ᱾ ᱢᱟᱲᱟᱝ ᱨᱮᱵᱤᱱ ᱫᱟᱹᱲ ᱦᱚᱪᱚᱧ ᱠᱟᱱᱟ᱾ ᱦᱳᱭ ᱱᱟ, ᱢᱟ᱾ ᱵᱟᱹᱞᱤᱧ ᱫᱟᱹᱲᱟ ᱟᱫᱚ᱾ ᱪᱚᱢ, ᱤᱧ ᱢᱟ ᱵᱚᱛᱚᱨ ᱛᱤᱧ ᱵᱟᱞ ᱵᱟᱞᱟᱣ ᱪᱟᱵᱟᱭᱮᱱᱟ᱾ ᱤᱧ ᱢᱟ ᱦᱚᱲᱢᱚ ᱠᱚ ᱪᱮᱫ ᱞᱮᱠᱟ ᱪᱟᱵᱟᱭ ᱪᱚ, ᱨᱩᱢᱩᱭ ᱪᱟᱵᱟᱭ᱾ ᱦᱟᱯᱮ ᱱᱟ, ᱦᱟᱯᱮ᱾ ᱱᱤᱛ ᱫᱚ ᱱᱟ ᱵᱟᱵᱚᱱ ᱫᱟᱹᱲᱟ ᱱᱟ᱾ ᱦᱳᱭ, ᱦᱳᱭ᱾ ᱱᱤᱛ ᱫᱚ ᱵᱟᱵᱚᱱ ᱫᱟᱹᱲᱟ ᱱᱟ᱾ ᱱᱤᱛ ᱫᱚ ᱱᱟ ᱵᱟᱝ ᱞᱟᱜᱟᱜᱼᱟ ᱵᱟᱝ ᱱᱟ? ᱵᱟᱝ ᱞᱟᱜᱟᱜᱼᱟ᱾ ᱱᱤᱛ ᱫᱚ ᱱᱟ ᱵᱟᱝ ᱞᱟᱜᱟᱜᱼᱟ, ᱵᱟᱵᱚᱱ ᱫᱟᱹᱲᱟ ᱱᱟ᱾ ᱦᱳᱭ ᱱᱟ᱾ ᱱᱚᱣᱟ ᱫᱚ ᱱᱟ ᱚᱴᱮᱡ ᱩᱛᱟᱹᱨ ᱮᱱᱟ ᱱᱟ᱾ ᱟᱢ ᱫᱚᱢ ᱞᱟᱹᱭᱮᱜᱼᱟ, "ᱵᱟᱝ ᱞᱟᱜᱟᱜᱼᱟ, ᱵᱟᱝ ᱞᱟᱜᱟᱜᱼᱟ", ᱱᱮ ᱨᱮᱜᱮ ᱱᱟ᱾ ᱚᱱᱟ ᱫᱚ ᱯᱮ ᱫᱮᱠᱷᱟ ᱵᱚ ᱫᱟᱹᱲ ᱠᱮᱫ ᱫᱚ, ᱩᱠᱩᱨ ᱞᱟᱜᱟᱣ ᱞᱮᱱᱟ? ᱱᱮ ᱨᱮᱜᱮ ᱦᱩᱱᱟᱹᱝ, ᱢᱟᱹᱭ ᱦᱩᱱᱟᱹᱝ ᱯᱟᱹᱪᱷᱞᱟᱹ ᱨᱮ ᱱᱮ ᱨᱮᱜᱮ ᱤᱧ ᱫᱚᱧ ᱚᱴᱟᱝ ᱠᱚᱜᱼᱟ ᱱᱟ᱾ ᱤᱧ ᱢᱟ ᱱᱚᱰᱮ ᱥᱩᱨ ᱨᱤᱧ ᱛᱟᱦᱮᱸ ᱠᱟᱱᱟ, ᱚᱴᱟᱝ ᱠᱚᱜ ᱟᱹᱧ ᱱᱟ᱾ ᱞᱟᱸᱫᱟ ᱥᱟᱱᱟ ᱢᱮᱭᱟ, ᱨᱟᱜ ᱦᱚᱸ ᱥᱟᱱᱟ ᱢᱮᱭᱟ, ᱢᱟᱥᱮ᱾ ᱚᱱᱟ ᱢᱟᱥᱮ ᱛᱷᱩᱣᱟᱹᱧ ᱵᱤᱱ ᱠᱟᱹᱴᱤᱡ᱾ ᱢᱟ ᱱᱟ ᱛᱷᱩᱣᱟᱭ ᱢᱮ, ᱛᱷᱩᱣᱟᱭ ᱢᱮ᱾ ᱛᱷᱩᱣᱟᱭ ᱢᱮ ᱱᱟ᱾ ᱮ ᱵᱟᱯ ᱨᱮ᱾ ᱟᱹᱰᱤ ᱡᱳᱨ ᱱᱟᱧ ᱵᱚᱛᱚᱨ ᱮᱱᱟ᱾ ᱤᱧ ᱟᱹᱰᱤ ᱫᱤᱞᱫᱟᱨ ᱫᱟᱹᱭ ᱠᱟᱱᱟᱭ ᱱᱟ᱾ ᱢᱟᱱᱟ ᱫᱟᱹᱭ, ᱟᱨ ᱢᱤᱫᱴᱤᱡ ᱱᱟ᱾ ᱟᱨᱦᱚᱸ ᱢᱟᱱᱟ, ᱟᱨᱦᱚᱸ᱾ ᱦᱳᱭ ᱱᱟ ᱫᱟᱹᱭ, ᱟᱨ ᱢᱤᱫᱴᱤᱡ᱾ ᱱᱟ, ᱟᱫᱚ ᱵᱟᱝ᱾ ᱱᱟ, ᱚᱠᱚᱭ ᱠᱩᱞᱩ ᱮᱱᱟ ᱡᱳᱨ ᱡᱚᱯᱟᱜ, ᱟᱹᱰᱤ ᱡᱳᱨ᱾ ᱮᱱᱟ ᱡᱳᱨ ᱡᱚᱯᱟᱜ ᱱᱟ ᱫᱟᱹᱭ᱾ ᱛᱟᱨ ᱛᱟᱨᱟ ᱜᱚᱫ ᱢᱟᱱᱟ, ᱱᱚᱜᱼᱚ ᱱᱚᱰᱮᱧ ᱨᱮᱵᱮᱫ ᱟᱢ ᱠᱟᱱᱟ᱾ ᱮᱱᱟᱢ ᱫᱚᱦᱚ ᱩᱛᱟᱹᱨ ᱠᱮᱜᱼᱟ ᱵᱟᱝ? ᱮᱱᱟᱧ ᱫᱚᱦᱚ ᱩᱛᱟᱹᱨ ᱠᱮᱜᱼᱟ᱾ ᱟᱨᱦᱚᱸ ᱚᱠᱟ ᱠᱚᱨᱮᱧ ᱫᱚᱦᱚᱭᱟ ᱱᱟ, ᱱᱚᱜᱼᱚ ᱱᱟ ᱠᱚᱨᱮ ᱵᱟᱠᱷᱟᱱ ᱫᱚ᱾ ᱮᱱᱟ, ᱮᱱᱟ, ᱚᱱᱛᱮ ᱫᱚ ᱟᱞᱚᱢ ᱢᱩᱥᱟᱹᱨᱟ ᱱᱟ, ᱱᱚᱛᱮ ᱢᱩᱥᱟᱹᱨ ᱢᱮ᱾ ᱪᱮᱫᱟᱜ ᱱᱟ? ᱱᱚᱛᱮ ᱢᱩᱥᱟᱹᱨ ᱢᱮ ᱱᱟ, ᱚᱱᱛᱮ ᱫᱚ ᱵᱚᱛᱚᱨ ᱜᱮ ᱵᱩᱡᱷᱟᱹᱜ ᱠᱟᱱᱟ᱾ ᱢᱟᱱᱟᱢ ᱧᱩᱨᱦᱟᱹ ᱫᱚ ᱚᱱᱟ ᱥᱟᱵ ᱡᱚᱠᱷᱚᱱ ᱵᱚᱛᱚᱨ ᱜᱮ ᱵᱩᱡᱷᱟᱹᱜ ᱚᱱᱛᱮ ᱫᱚ ᱱᱟ ᱵᱚᱛᱚᱨ ᱜᱮ ᱵᱩᱡᱷᱟᱹᱜ ᱠᱟᱱᱟ᱾ ᱱᱚᱜᱼᱚᱭ ᱱᱚᱛᱮ ᱢᱩᱥᱟᱹᱨ ᱛᱟᱦᱮᱱᱟ᱾ ᱦᱳᱭ᱾ ᱱᱚᱜᱼᱚᱭ ᱱᱚᱛᱮ ᱠᱷᱟᱱ ᱫᱚ᱾ ᱡᱷᱟᱹᱞ ᱧᱚᱜ ᱚᱰᱚᱠ ᱵᱤᱱ᱾ ᱦᱮᱸ? ᱡᱷᱟᱹᱞ ᱧᱚᱜ ᱚᱰᱚᱠ ᱵᱤᱱ᱾ ᱡᱷᱟᱹᱞ ᱧᱚᱜ ᱵᱟ? ᱦᱳᱭ, ᱮᱱᱠᱷᱟᱱ ᱛᱩᱠᱩᱭ ᱥᱩᱵᱤᱫᱷᱟᱜᱼᱟ᱾ ᱦᱳᱭ ᱱᱟ, ᱦᱳᱭ ᱱᱟ᱾ ᱮᱱᱟ ᱢᱟ, ᱢᱟ ᱵᱟᱠᱷᱟᱡ ᱦᱟᱸᱜ ᱟᱨᱦᱚᱸ ᱚᱴᱮᱡ ᱟᱵᱚᱱᱟ ᱦᱟᱸᱜ᱾ ᱮᱱᱟ, ᱢᱟᱥᱮ ᱱᱟ ᱜᱚᱲᱚᱣᱟᱹᱧ ᱵᱤᱱ ᱡᱟᱦᱟᱸᱭ ᱜᱮ᱾ ᱮᱱᱟ ᱫᱟᱹᱭ, ᱟᱢ ᱢᱟ ᱱᱟ ᱟᱢ ᱜᱮ ᱦᱮᱸ? ᱵᱟᱝ, ᱮᱱᱟ ᱫᱚᱢᱮ ᱵᱚᱛᱚᱨᱤᱧ ᱵᱩᱡᱷᱟᱹᱣ ᱮᱱᱟ᱾ ᱮᱱᱟ ᱱᱤᱛ ᱦᱚᱸ ᱚᱴᱮᱡ ᱦᱩᱭᱩᱜᱼᱟ ᱵᱟ? ᱦᱮᱸ? ᱢᱟ, ᱚᱱᱟ ᱥᱟᱵ ᱧᱚᱜ ᱢᱮ᱾ ᱟᱢ ᱫᱚ ᱢᱟᱲᱟᱝ ᱨᱮᱜᱮᱢ ᱥᱟᱵᱟ᱾ ᱱᱚᱜᱼᱚᱭ᱾ ᱟᱵᱮ ᱢᱮᱱᱟᱜᱼᱟ᱾ ᱡᱩᱞ ᱩᱛᱟᱹᱨ ᱟᱠᱟᱱᱟ ᱱᱟ᱾ ᱡᱩᱞ ᱟᱠᱟᱱᱟ᱾ ᱢᱟ ᱱᱟ᱾ ᱮᱱᱟ ᱩᱱᱤ ᱫᱚ ᱚᱴᱮᱡ ᱠᱮᱫ᱾ ᱦᱟᱯᱮ ᱱᱟ, ᱦᱟᱯᱮ ᱱᱟ᱾ ᱦᱟᱯᱮ ᱱᱟ, ᱦᱟᱯᱮ ᱱᱟ᱾ ᱮᱱᱟ ᱫᱟᱹᱭ ᱫᱚ ᱤᱬᱤᱡ ᱟᱠᱟᱱ ᱫᱚ ᱚᱱᱟ ᱫᱚ᱾ ᱮᱱᱟ ᱛᱷᱟᱨ ᱛᱟᱨᱟᱣ ᱪᱟᱵᱟᱭᱮᱱᱟᱹᱧ᱾ ᱮᱱᱟ ᱦᱟᱱᱟ ᱢᱟᱪᱤᱥ ᱠᱚ ᱤᱭᱟᱹ ᱨᱟᱹᱯᱩᱫ ᱪᱟᱵᱟᱭᱮᱱ ᱛᱟᱵᱚᱱᱟ᱾ ᱮᱱᱟ ᱤᱧ ᱵᱚᱛᱚᱨᱚᱜ ᱠᱟᱱᱟ ᱱᱟ ᱟᱹᱰᱤ ᱡᱳᱨ᱾ ᱵᱚᱛᱚᱨ ᱛᱮᱜᱮ ᱱᱟ, ᱦᱟᱯᱮ, ᱦᱟᱯᱮ᱾ No, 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 no. ᱚᱴᱮᱡ, ᱚᱱᱟ ᱜᱮ ᱚᱴᱮᱡ ᱮᱱᱟ ᱵᱟᱝ? ᱦᱳᱭ ᱱᱟ, ᱚᱱᱟ ᱜᱮ ᱱᱟ ᱚᱴᱮᱡ ᱮᱱᱟ ᱱᱟ᱾ ᱟᱫᱚ ᱵᱟᱹᱱᱩᱜ ᱟᱱᱟ᱾ ᱟᱹᱰᱤ ᱡᱳᱨ ᱱᱟᱞᱤᱧ ᱵᱚᱛᱚᱨ ᱱᱟ᱾ ᱦᱩᱭᱱᱟ᱾ ᱦᱩᱭᱱᱟ᱾ ᱫᱚᱢᱮ ᱵᱚᱛᱚᱨ ᱫᱚ ᱱᱟ ᱫᱟᱹᱭ ᱱᱟ᱾ ᱫᱮᱱᱟ ᱟᱨ ᱢᱤᱫ ᱫᱷᱟᱣ ᱛᱷᱩᱣᱟᱹᱧ ᱢᱮ ᱫᱮᱱᱟ᱾ ᱢᱟ, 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 ᱢᱟ᱾ ᱮ ᱱᱟ, ᱫᱚᱢᱮ ᱵᱚᱛᱚᱨᱤᱧ ᱵᱩᱡᱷᱟᱹᱣ ᱠᱮᱜᱼᱟ᱾ ᱮᱱᱟ ᱫᱟᱹᱭ, ᱟᱨᱦᱚᱸ ᱯᱮᱭᱟ ᱯᱩᱱᱭᱟ ᱢᱮᱱᱟᱜ ᱜᱮᱛᱤᱧᱟ᱾ ᱟᱨᱦᱚᱸ ᱯᱮᱭᱟ ᱯᱩᱱᱭᱟ? ᱤᱧᱟᱹᱜ ᱢᱟ ᱱᱚᱜᱼᱚᱭ ᱟᱨᱦᱚᱸ ᱢᱮᱱᱟᱜ ᱜᱮᱭᱟ ᱯᱩᱨᱟᱹ᱾ ᱮᱱᱟ ᱢᱮᱱᱟᱜ ᱜᱮᱭᱟ, ᱢᱮᱱᱟᱜ ᱠᱟᱛᱮ ᱤᱧ ᱫᱚ ᱪᱮᱫᱟᱜ ᱵᱤᱱ ᱫᱮᱠᱷᱟᱣᱤᱧ ᱠᱟᱱᱟ ᱱᱟ? ᱟᱫᱚ ᱮᱱᱟ ᱫᱟᱹᱭ, ᱚᱴᱮᱡ ᱛᱟᱵᱚᱱ ᱢᱮ᱾ ᱚᱱᱠᱟ ᱫᱚ ᱱᱟ ᱵᱟᱝ ᱦᱩᱭᱩᱜᱼᱟ᱾ ᱟᱫᱚ? ᱤᱧ ᱵᱟᱨᱭᱟᱧ ᱚᱴᱮᱡ ᱠᱮᱜᱼᱟ᱾ ᱦᱮᱸ᱾ ᱟᱹᱵᱤᱱ ᱵᱟᱵᱟᱨᱭᱟ ᱠᱟᱛᱮ ᱚᱴᱮᱡ ᱵᱤᱱ ᱫᱮ᱾ ᱚᱱᱠᱟ ᱫᱚ ᱱᱟ ᱡᱷᱚᱛᱚ ᱦᱚᱲ ᱵᱚᱱ ᱚᱴᱮᱡᱟ, ᱥᱚᱦᱨᱟᱭ ᱫᱚ ᱤᱧ ᱮᱠᱞᱟ ᱵᱟᱠᱷᱨᱟ ᱵᱟᱝᱟ᱾ ᱮᱱᱟ, ᱦᱮᱸ? ᱟᱢ ᱜᱮ ᱚᱴᱮᱡ ᱢᱮᱥᱮ᱾ ᱦᱳᱭ, ᱟᱹᱞᱤᱧ ᱫᱚ ᱠᱟᱹᱴᱤᱡ ᱠᱟᱹᱴᱤᱡ ᱜᱤᱫᱽᱨᱟᱹ ᱚᱠᱟ ᱞᱮᱠᱟ ᱠᱚ ᱚᱴᱮᱡᱟ, ᱟᱹᱵᱤᱱ ᱦᱚᱸ ᱚᱴᱮᱡ ᱵᱤᱱ, ᱞᱚᱜᱚᱱ ᱚᱴᱮᱡ ᱵᱤᱱ᱾ ᱵᱟᱝᱟ, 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 ᱵᱟᱝᱟ᱾ ᱦᱮᱸ? ᱤᱧ ᱫᱚ ᱵᱟᱹᱧ ᱫᱟᱲᱮᱭᱟᱜᱼᱟ᱾ ᱟᱨ ᱢᱤᱫ ᱫᱤᱱ ᱞᱤᱧ ᱚᱴᱮᱡᱟ᱾ ᱟᱨ ᱢᱤᱫ ᱫᱤᱱ? ᱛᱤᱥ ᱱᱟ? ᱥᱚᱨᱦᱟᱭ ᱦᱤᱞᱳᱜ ᱱᱟ᱾ ᱠᱷᱩᱱᱴᱟᱹᱣ ᱦᱤᱞᱳᱜ? ᱦᱳᱭ᱾ ᱦᱮᱸ? ᱦᱳᱭ᱾ ᱠᱷᱩᱱᱴᱟᱹᱣ ᱦᱤᱞᱳᱜ? ᱥᱟᱹᱨᱤ? ᱦᱳᱭ᱾ ᱛᱮᱦᱮᱧ ᱫᱚ ᱤᱱᱟᱹᱜ ᱜᱮ? ᱦᱳᱭ᱾ ᱚᱸᱰᱮ ᱵᱚᱱ ᱧᱟᱯᱟᱢ ᱫᱚ ᱱᱟᱜ᱾ ᱦᱳᱭ᱾ ᱟᱨ ᱚᱠᱚᱭ ᱱᱟ ᱠᱤᱨᱤᱧ ᱟᱵᱚᱱᱟ ᱵᱟᱝ ᱥᱮ? ᱱᱚᱣᱟ ᱜᱮᱵᱚ ᱫᱚᱦᱚ ᱠᱟᱜᱼᱟ᱾ ᱫᱚᱦᱚ ᱠᱟᱜ ᱵᱤᱱ ᱛᱚᱵᱮ, ᱦᱮᱸ? ᱤᱧ ᱜᱮᱵᱤᱱ ᱡᱟᱞᱟ ᱪᱟᱵᱟ ᱠᱤᱫᱤᱧᱟ ᱱᱮ ᱛᱟᱢ ᱱᱮ᱾ ᱠᱷᱟᱹᱞᱤ ᱱᱮ ᱨᱮᱜᱮ ᱡᱩᱫᱤ ᱚᱴᱮᱡ ᱤᱧᱟᱹ ᱥᱟᱹᱲᱤ ᱠᱚ, ᱱᱚᱣᱟ ᱱᱟᱣᱟ ᱥᱟᱹᱲᱤᱧ ᱠᱤᱨᱤᱧᱟ ᱛᱟᱦᱮᱸᱫ, ᱱᱚᱣᱟ ᱠᱚ ᱞᱚ ᱛᱚᱨᱚᱡ ᱪᱟᱵᱟ ᱠᱚᱜᱼᱟ᱾ ᱵᱟᱝ, ᱟᱹᱞᱤᱧ ᱞᱤᱧ ᱛᱟᱦᱮᱸ ᱠᱟᱱ ᱜᱮᱫᱚ, ᱚᱱᱟ ᱠᱚ ᱜᱚᱦᱚᱲ ᱠᱟᱛᱮ ᱞᱤᱧ ᱦᱳᱭ ᱱᱟ, ᱛᱟᱦᱮᱱᱟ᱾ ᱮᱱᱟᱧ ᱴᱷᱤᱠ ᱜᱮᱭᱟ ᱱᱟ, ᱥᱚᱦᱨᱟᱭ ᱦᱤᱞᱳᱜ ᱵᱚᱱ ᱧᱮᱯᱮᱞᱟ ᱛᱚᱵᱮ᱾ ᱦᱳᱭ, ᱦᱳᱭ, ᱦᱮᱸ? ᱥᱚᱦᱨᱟᱭ ᱦᱤᱞᱳᱜ ᱵᱚᱱ ᱧᱮᱯᱮᱞᱟ᱾ ᱢᱟ ᱛᱚᱵᱮ ᱱᱟ᱾ ᱢᱟ ᱛᱚᱵᱮ, ᱦᱮᱸ? ᱦᱳᱭ, ᱢᱟ ᱛᱚᱵᱮ᱾ ᱫᱟᱹᱭ᱾ ᱪᱮᱫ? ᱮᱱᱟ ᱢᱟᱥᱮ ᱟᱹᱰᱤ ᱞᱟᱝ ᱛᱟᱭᱚᱢ ᱞᱮᱠᱟᱧ ᱵᱩᱡᱷᱟᱹᱣ ᱠᱮᱫ ᱫᱚ᱾ ᱛᱟᱭᱚᱢ ᱮᱱᱟᱞᱟᱝ? ᱦᱮᱸ᱾ ᱮᱱᱟ ᱚᱱᱠᱟᱱ ᱠᱟᱛᱷᱟ ᱟᱞᱚᱢ ᱞᱟᱹᱭᱟ ᱱᱟ᱾ ᱪᱤᱠᱟᱹᱭᱮᱱᱟ? ᱛᱟᱭᱚᱢ ᱠᱟᱛᱷᱟ ᱟᱞᱚᱢ ᱞᱟᱹᱭᱟ᱾ ᱡᱟᱦᱟᱸ ᱞᱮᱠᱟᱛᱮ ᱨᱮᱦᱚᱸ ᱢᱟᱹᱫᱟᱹᱲᱤᱭᱟᱹ ᱠᱚ ᱥᱟᱵ ᱠᱟᱛᱮ ᱨᱮᱦᱚᱸ ᱟᱠᱷᱲᱟ ᱡᱚᱲᱟᱣ ᱠᱟᱛᱮ ᱞᱟᱝ ᱮᱱᱮᱡ ᱜᱮᱭᱟ᱾ ᱦᱳᱭ, ᱮᱱᱮᱡ ᱜᱮᱭᱟᱞᱟᱝ᱾ ᱚᱠᱟ ᱞᱮᱠᱟᱢ ᱵᱷᱟᱹᱵᱤᱭᱮᱜᱼᱟ ᱢᱟᱥᱮ? ᱪᱮᱫ ᱮᱢ ᱵᱷᱟᱹᱵᱤ ᱠᱟᱜ? ᱚᱱᱟ ᱩᱱᱟᱹᱜ ᱫᱤᱱ ᱠᱷᱚᱱᱟᱜ ᱵᱟᱞᱟᱝ ᱮᱱᱮᱡ ᱵᱟᱲᱟ ᱟᱠᱟᱫ ᱫᱚ᱾ ᱮᱱᱟ ᱦᱟᱱᱟ ᱫᱮᱠᱷᱟ ᱫᱚᱢᱮᱧ ᱮᱱᱮᱡ ᱟᱠᱟᱫ ᱫᱚ, ᱢᱤᱫ ᱧᱤᱫᱟᱹ᱾ ᱢᱤᱫ ᱧᱤᱫᱟᱹ? ᱟᱫᱚ? ᱮᱱᱟ ᱥᱮᱛᱟᱜ ᱮᱢ ᱪᱟᱞᱟᱣ ᱠᱟᱱᱟ ᱚᱲᱟᱜ? ᱥᱮᱛᱟᱜ ᱤᱧ ᱪᱟᱞᱟᱣᱮᱱᱟ, ᱟᱨ 10ᱴᱟ ᱫᱷᱟᱹᱨᱤᱡ ᱤᱧ ᱡᱟᱹᱯᱤᱫ ᱟᱠᱟᱫ ᱫᱚ᱾ 10ᱴᱟ ᱫᱷᱟᱹᱵᱤᱡ? ᱮᱱᱟ ᱨᱚᱦᱮᱫ ᱟᱛᱮ ᱠᱚ ᱵᱮᱨᱮᱫ ᱟᱠᱟᱫᱤᱧ ᱫᱚ᱾ ᱮᱱᱟ, ᱚᱲᱟᱜ ᱨᱮ ᱵᱟᱠᱚ ᱮᱜᱮᱨ ᱠᱟᱫᱟ ᱠᱚ? ᱮᱱᱟ, ᱨᱚᱦᱮᱫ ᱟᱠᱟᱫᱤᱧᱟᱭ᱾ ᱨᱚᱦᱮᱫ ᱠᱮᱫ ᱢᱮᱭᱟ? ᱟᱫᱚ? ᱤᱧ ᱫᱚ ᱱᱤᱭᱟᱹ ᱡᱚᱠᱷᱟ ᱜᱚᱴᱟ ᱧᱤᱫᱟᱹᱧ ᱮᱱᱮᱡᱟ᱾ ᱟᱞᱮ ᱴᱷᱮᱱ ᱠᱚ ᱞᱟᱹᱭᱟᱫᱤᱧ ᱛᱟᱦᱮᱸᱫ ᱪᱟᱞᱟᱜ, ᱵᱟᱲᱟᱭ᱾ ᱦᱮᱸ᱾ ᱟᱫᱚᱧ ᱞᱟᱹᱭᱟ, ᱱᱤᱡᱮ ᱟᱹᱛᱩ ᱨᱮ ᱦᱩᱭᱩᱜ ᱠᱟᱱᱟ, ᱱᱚᱰᱮ ᱵᱟᱢ ᱮᱱᱮᱡ ᱛᱮ ᱟᱨᱦᱚᱸ ᱟᱭᱳ ᱵᱟᱵᱟ ᱚᱲᱟᱜ ᱮᱢ ᱪᱟᱞᱟᱜᱼᱟ᱾ ᱟᱫᱚ ᱱᱟ, ᱮᱱᱟ ᱠᱤᱨᱤᱧ ᱮᱱᱮᱡ ᱱᱤᱛᱚᱜ ᱫᱚ ᱧᱟᱢᱚᱜ ᱠᱟᱱᱟ᱾ ᱟᱫᱚ? ᱢᱟᱥᱮ, ᱚᱠᱟᱨᱮᱢ ᱮᱱᱮᱡᱟ? ᱛᱮᱦᱮᱧ ᱦᱚᱸ ᱢᱤᱫ ᱧᱤᱫᱟᱹ ᱞᱟᱝ ᱮᱱᱮᱡᱟ, ᱦᱮᱸ? ᱢᱤᱫ ᱧᱤᱫᱟᱹ ᱞᱟᱝ ᱢᱟᱹᱫᱟᱹᱲᱤ ᱠᱚᱞᱟᱝ ᱥᱟᱵ ᱥᱟᱢᱴᱟᱣ ᱠᱟᱛᱮ ᱟᱠᱷᱲᱟ ᱞᱟᱝ ᱡᱚᱲᱟᱣ ᱜᱮᱭᱟ᱾ ᱦᱚᱸ, ᱡᱟᱦᱟᱸ ᱞᱮᱠᱟ ᱛᱮ ᱞᱟᱝ ᱮᱱᱮᱡ ᱟᱸᱜᱟᱭᱟ᱾ ᱵᱩᱡᱷᱟᱹᱣ ᱠᱮᱜᱼᱟᱢ? ᱮᱱᱟ ᱫᱟᱹᱭ, ᱪᱮᱫ ᱱᱟ? ᱚᱱᱮ ᱚᱸᱰᱮ ᱫᱚ ᱚᱠᱚᱭ ᱜᱷᱚᱞᱴᱟᱣ ᱟᱠᱟᱱᱟ? ᱦᱮᱸ ᱪᱚᱝ᱾ ᱮᱱᱟ ᱚᱠᱚᱭ ᱠᱟᱱᱟᱭ ᱢᱟᱥᱮ? ᱯᱟᱪᱮ ᱩᱱᱤ ᱦᱚᱸ ᱨᱩ ᱵᱟᱞᱟ ᱜᱮ ᱦᱩᱭ ᱠᱚᱜᱼᱟ ᱵᱟᱥᱮ? ᱮᱱᱟ ᱦᱩᱭ ᱠᱚᱜᱼᱟ ᱯᱟᱞᱮ᱾ ᱮᱱᱟ ᱩᱱᱤ ᱢᱟ ᱨᱮᱴᱷᱮ ᱢᱟᱹᱫᱟᱹᱲᱤᱭᱟᱹ ᱞᱮᱠᱟᱭ ᱧᱮᱞᱚᱜ ᱠᱟᱱᱟ᱾ ᱮᱱᱟ ᱦᱳᱭ ᱱᱟ, ᱩᱱᱤ ᱜᱮ ᱠᱟᱱᱟᱭ᱾ ᱩᱱᱤ ᱜᱮ ᱵᱟᱥᱮ? ᱩᱱᱤ ᱜᱮ ᱵᱷᱟᱹᱜᱤ ᱨᱩ ᱫᱟᱲᱮᱭᱟᱜ ᱫᱚ᱾ ᱪᱚᱞᱚ ᱞᱟᱝ ᱦᱚᱦᱚ ᱵᱮᱨᱮᱫ ᱟᱡ ᱵᱟᱝᱠᱷᱟᱱ ᱟᱠᱷᱲᱟ ᱦᱚᱸ ᱵᱟᱝ ᱟᱫᱚ ᱪᱚᱞᱚ ᱞᱟᱝ ᱦᱚᱦᱚᱭ ᱪᱚᱞᱚ ᱞᱟᱝ ᱦᱚᱦᱚ ᱵᱮᱨᱮᱫ ᱜᱮ, ᱪᱚᱞᱚ᱾ ᱮᱱᱟ ᱱᱩᱭ ᱫᱚ ᱵᱩᱞ ᱟᱛᱮ ᱜᱩᱲᱫᱟᱹᱣ ᱟᱠᱟᱱᱟᱭ ᱥᱮ ᱥᱚᱛᱮ ᱛᱮ ᱜᱩᱲᱫᱟᱹᱣ ᱟᱠᱟᱱᱟᱭ? ᱮᱱᱟ ᱵᱩᱞ ᱟᱠᱟᱱᱟᱭ ᱱᱩᱭ ᱫᱚ ᱯᱟᱞᱮ, ᱥᱮ ᱡᱟᱹᱯᱤᱫ ᱟᱠᱟᱫᱟᱭ ᱩᱫᱽᱜᱟᱹᱨ ᱛᱮ? ᱦᱮᱸ, ᱛᱟᱨ ᱢᱟᱥᱮ ᱦᱚᱦᱚᱭ ᱢᱮ᱾ ᱮ ᱨᱮᱴᱷᱮ, ᱨᱮᱴᱷᱮ᱾ ᱦᱮᱸ? ᱮ ᱨᱮᱴᱷᱮ᱾ ᱦᱳᱭ᱾ ᱵᱮᱨᱮᱫ ᱢᱮᱥᱮ᱾ ᱪᱮᱫ ᱮᱢ ᱜᱩᱲᱫᱟᱹᱣᱮᱱᱟ? ᱮ ᱨᱮᱴᱷᱮ᱾ ᱦᱮᱸ᱾ ᱭᱟ, ᱵᱮᱨᱮᱫ ᱢᱮᱥᱮ᱾ ᱪᱮᱫ ᱮᱢ ᱜᱩᱲᱫᱟᱹᱣ ᱠᱟᱛᱮ ᱠᱟᱱ ᱫᱤᱱ ᱨᱮ ᱢᱟᱥᱮ? ᱦᱮᱸ? ᱥᱮᱛᱟᱜ ᱮᱱᱟ᱾ ᱢᱟ, ᱮᱱᱟ ᱢᱟ᱾ ᱛᱟᱨᱟᱥᱤᱧᱚᱜ ᱠᱟᱱᱟ, ᱵᱮᱲᱟ ᱠᱚ ᱰᱩᱵᱩᱡ ᱪᱟᱵᱟᱜ ᱠᱟᱱᱟ ᱦᱟᱸᱜ, ᱪᱮᱛᱟ ᱵᱟᱢ ᱴᱷᱤᱠᱟᱹᱭᱮᱫᱼᱟ ᱵᱟ? ᱥᱮᱛᱟᱜ ᱮᱱᱛᱮ? ᱥᱮᱛᱟᱜ ᱫᱚ ᱵᱟᱝᱟ, ᱛᱟᱨᱟᱥᱤᱧ᱾ ᱦᱮᱸ? ᱛᱟᱨᱟᱥᱤᱧ᱾ ᱛᱟᱨᱟᱥᱤᱧ᱾ ᱪᱮᱫ ᱮᱢ ᱪᱚᱢᱠᱟᱜ ᱠᱟᱱᱟ ᱚᱱᱠᱟ? ᱦᱮᱸ? ᱪᱮᱫ ᱮᱢ ᱪᱚᱢᱠᱟᱜ ᱠᱟᱱᱟ? ᱪᱮᱫ ᱤᱧ ᱪᱚᱢᱠᱟᱜ ᱠᱟᱱᱟ? ᱪᱮᱫ ᱪᱮᱛᱟᱱ ᱠᱚᱨᱮ ᱵᱮᱜᱟ ᱱᱩᱭ ᱫᱚ ᱱᱟ? ᱱᱩᱭ ᱫᱚ ᱵᱩᱞ ᱪᱟᱵᱟ ᱟᱠᱟᱱᱟ᱾ ᱦᱟᱯᱮ, ᱦᱟᱯᱮ, ᱵᱚᱱᱫᱚᱭ ᱛᱟᱢ, ᱵᱚᱱᱫᱚᱭ ᱛᱟᱢ᱾ ᱵᱚᱱᱫᱚᱭ ᱛᱟᱢ, ᱵᱚᱱᱫᱚᱭ ᱛᱟᱢ, ᱵᱚᱱᱫᱚᱭ ᱛᱟᱢ᱾ ᱵᱚᱱᱫᱚ ᱠᱮᱫ᱾ ᱠᱩᱞᱩᱯ ᱠᱟᱜ ᱢᱮ᱾ ᱦᱮᱸ᱾ ᱪᱮᱫ ᱞᱮᱠᱟ ᱞᱤᱧ ᱥᱟᱯᱲᱟᱣ ᱠᱟᱛᱮ ᱞᱤᱧ ᱦᱮᱡ ᱟᱠᱟᱱᱟ, ᱮᱱᱮᱡ ᱟᱹᱞᱤᱧ ᱢᱮᱱᱛᱮ, ᱟᱹᱞᱤᱧ ᱪᱮᱛᱟᱱ ᱨᱮ ᱵᱮᱡ ᱥᱟᱱᱟᱭᱮᱫ᱾ ᱥᱟᱡᱟᱣ ᱥᱟᱯᱲᱟᱣ ᱠᱟᱛᱮ ᱵᱮᱠᱟᱨ ᱪᱟᱵᱟ ᱠᱟᱛᱮ ᱞᱟᱝ᱾ ᱦᱮᱸ, ᱵᱟᱝ, ᱦᱮᱸ, ᱩᱫ ᱨᱩᱣᱟᱹᱲ ᱠᱮᱜᱼᱟ, ᱵᱟᱹᱧ ᱵᱮᱡ ᱠᱟᱜ᱾ ᱟᱫᱚ ᱦᱤᱞᱤ, ᱟᱹᱵᱤᱱ ᱫᱚ ᱱᱤᱛᱚᱜ ᱫᱷᱟᱹᱵᱤᱡ ᱪᱮᱫ ᱱᱤᱛ ᱫᱷᱟᱹᱵᱤᱡ ᱵᱟᱹᱵᱤᱱ ᱥᱮᱱ ᱟᱠᱟᱱᱟ? ᱟᱢ ᱫᱚ ᱥᱮᱱ ᱟᱛᱮᱢ ᱨᱩᱣᱟᱹᱲ ᱮᱱᱟ? ᱥᱮᱱ ᱠᱟᱛᱮᱫ, ᱮᱱᱮᱡ ᱟᱛᱮᱫ, ᱡᱚᱛᱚᱱᱟᱜ ᱪᱷᱤᱸᱰᱟᱹᱣ ᱟᱛᱮᱫ ᱤᱧ ᱨᱩᱣᱟᱹᱲ ᱠᱟᱱᱟ ᱪᱮᱫ ᱛᱟᱨᱟᱵᱤᱱ ᱫᱷᱟᱹᱵᱤᱡ᱾ ᱟᱞᱟᱝ ᱜᱮᱞᱟᱝ ᱛᱟᱭᱚᱢ ᱟᱠᱟᱱᱟ᱾ ᱛᱚᱵᱮ? ᱮ ᱨᱮ, ᱦᱮᱸ? ᱪᱚᱞᱚ ᱟᱨ ᱢᱤᱫ ᱡᱚᱠᱷᱟ ᱟᱠᱷᱲᱟ ᱵᱚ ᱡᱚᱲᱟᱣᱟ᱾ ᱦᱳᱭ᱾ ᱟᱠᱷᱲᱟ ᱤᱧ? ᱦᱳᱭ, ᱪᱚᱞᱚ, ᱪᱚᱞᱚ, ᱪᱚᱞᱚ᱾ ᱤᱧ ᱟᱨ ᱢᱤᱫ ᱫᱷᱟᱣ ᱤᱧ ᱡᱚᱲᱟᱣᱟ? ᱦᱳᱭ᱾ ᱟᱠᱷᱲᱟ᱾ ᱟᱢ ᱵᱟᱢ ᱪᱟᱞᱟᱣ ᱞᱮᱱᱠᱷᱟᱱ ᱚᱱᱠᱟ ᱚᱠᱚᱭ ᱮᱱᱟᱝ ᱫᱚ ᱚᱠᱟ ᱨᱮᱵᱤᱱ ᱛᱟᱦᱮᱸ ᱠᱟᱱᱛᱮ? ᱮᱱᱟᱝ ᱱᱚᱜᱼᱚ ᱱᱚᱣᱟ ᱫᱚ ᱥᱟᱯᱲᱟᱣ ᱵᱟᱲᱟ ᱠᱟᱛᱮ ᱦᱮᱡ ᱛᱮᱜᱮ ᱞᱤᱧ ᱛᱟᱨᱟᱥᱤᱧ ᱮᱱᱟ᱾ ᱥᱟᱯᱲᱟᱣ ᱟᱛᱮ ᱰᱟᱺᱜᱩᱣᱟᱹ ᱠᱩᱲᱤ ᱦᱩᱭ ᱟᱠᱟᱱᱟ ᱢᱤᱫᱴᱮᱱ ᱥᱚᱡᱽ ᱥᱟᱯᱲᱟᱣ ᱟᱛᱮ ᱚᱛᱚᱨ ᱯᱟᱹᱣᱲᱟᱹ ᱡᱚᱨᱫᱷᱟ ᱟᱛᱮ ᱵᱤᱱ ᱦᱤᱡᱩᱜᱼᱟ᱾ ᱟᱹᱵᱤᱱ ᱵᱟᱹᱦᱩ ᱠᱩᱲᱤ ᱦᱩᱭ ᱟᱛᱮ ᱵᱤᱱ ᱥᱟᱡᱟᱜ ᱠᱟᱱᱟ ᱪᱤᱞᱤ ᱱᱚᱰᱮ ᱫᱚ ᱟᱨᱦᱚᱸ ᱪᱤᱞᱤ ᱵᱤᱱ ᱯᱟᱱᱛᱮ ᱠᱚ ᱞᱟᱹᱜᱤᱫ ᱛᱮ? ᱟᱯᱮ ᱜᱮ᱾ ᱚᱱᱟ ᱛᱮᱜᱮ ᱛᱚ᱾ ᱚ, ᱟᱞᱮᱭᱟᱜ᱾ ᱦᱳᱭ᱾ ᱟᱞᱮᱭᱟᱜ᱾ ᱦᱳᱭ᱾ ᱪᱚᱥᱢᱟ ᱭᱟ ᱵᱟᱹᱧ ᱟᱹᱜᱩ ᱞᱮᱫ᱾ ᱟᱹᱰᱤ ᱪᱚᱨᱚᱠ ᱧᱚᱜ ᱧᱮᱞ᱾ ᱦᱮᱸ, ᱫᱚᱢᱮ ᱪᱚᱨᱚᱠ ᱧᱮᱞᱚᱜ ᱠᱟᱱᱟ᱾ ᱦᱮᱸ? ᱪᱮᱫ ᱥᱮ? ᱥᱮᱱᱚᱜ? ᱪᱚᱞᱚ ᱛᱚᱵᱮ, ᱪᱚᱞᱚ᱾ ᱪᱚᱞᱚ ᱵᱟᱝ᱾ ᱪᱟᱞᱟᱜ ᱟᱵᱚ? ᱴᱷᱤᱠ ᱜᱮᱭᱟᱢ ᱛᱚ? ᱦᱮᱸ, ᱴᱷᱤᱠ ᱜᱮᱭᱟ᱾ ᱟᱹᱞᱤᱧ ᱢᱟ ᱦᱮᱸ᱾ ᱦᱤᱡᱩᱜ ᱢᱮ ᱞᱚᱜᱚᱱ᱾ ᱪᱚᱞᱚ, ᱪᱚᱞᱚ᱾ ᱞᱚᱜᱚᱱ ᱦᱤᱡᱩᱜ ᱢᱮ᱾ ᱦᱮᱸ᱾ ᱞᱚᱜᱚᱱ ᱦᱤᱡᱩᱜ ᱢᱮ᱾ ᱦᱮᱸ᱾ ᱪᱟᱹᱞᱩ ᱟᱛᱮ ᱦᱤᱡᱩᱜ ᱢᱮ᱾ ᱦᱮᱸ᱾ ᱮᱱᱟ ᱢᱟᱥᱮ, ᱢᱟᱥᱮ᱾ ᱱᱤᱭᱟᱹ ᱨᱮᱜᱮ ᱠᱷᱟᱹᱞᱤᱭᱟᱜ ᱞᱟᱝ ᱪᱟᱞᱟᱣ ᱠᱚᱜ ᱫᱚ ᱦᱩᱱᱟᱹᱝ᱾ ᱦᱳᱭ ᱱᱟ, ᱟᱨᱦᱚᱸ ᱢᱟᱥᱮ᱾ ᱪᱟᱞᱟᱣ ᱠᱟᱛᱮ ᱞᱟᱝ ᱨᱩᱣᱟᱹᱲ ᱡᱟᱹᱦᱩ ᱦᱚᱨ ᱞᱟᱝ ᱧᱟᱢ ᱠᱮᱫᱮᱭᱟ ᱢᱮᱱᱛᱮ ᱵᱟᱥᱮ᱾ ᱟᱫᱚ ᱩᱱᱤ ᱞᱮᱠᱟ ᱫᱚ ᱚᱠᱚᱭ ᱦᱚᱸ ᱵᱟᱠᱚ ᱨᱩᱭ ᱫᱚ ᱵᱟᱥᱮ᱾ ᱟᱫᱚ ᱮᱱᱟ ᱟᱠᱷᱲᱟ ᱡᱚᱢᱠᱟᱣ ᱫᱚᱨᱠᱟᱨ ᱵᱟᱥᱮ᱾ ᱟᱫᱚ ᱱᱩᱭᱮ ᱪᱟᱞᱟᱣ ᱞᱮᱱᱟ ᱵᱷᱟᱹᱜᱤ ᱴᱷᱤᱠ ᱟᱠᱷᱲᱟ ᱦᱚᱸ ᱡᱚᱢᱠᱟᱣ᱾ ᱦᱳᱭ᱾ ᱮᱱᱟ ᱤᱧᱤᱧ ᱧᱮᱞ ᱧᱟᱢ ᱠᱮᱫᱮ ᱛᱮ ᱥᱮ ᱵᱟᱠᱷᱟᱱ ᱢᱟ᱾ ᱮᱱᱟ ᱦᱳᱭ, ᱢᱮᱱᱤᱧ ᱟᱢ ᱜᱮᱢ ᱧᱮᱞ ᱟᱢ ᱢᱟ ᱦᱟᱱᱟ ᱫᱷᱟᱨᱮ ᱱᱟᱣᱟ ᱫᱷᱟᱨᱮᱢ ᱠᱚᱭᱚᱜ ᱟᱹᱜᱩᱭᱮᱫᱼᱟ᱾ ᱤᱧ ᱫᱩᱧ ᱵᱟᱲᱟᱭᱟ ᱮᱱᱛᱮ ᱱᱚᱝᱠᱟ ᱚᱵᱚᱥᱛᱟ ᱦᱩᱭ ᱠᱟᱱᱟ ᱢᱮᱱᱛᱮ᱾ ᱮᱱᱟ, ᱚᱱᱮ ᱞᱟᱝ ᱢᱮᱛᱟ ᱫᱮ ᱫᱚ, ᱟᱡ ᱠᱷᱟᱹᱛᱤᱨ ᱞᱟᱝ ᱦᱤᱡᱩᱜ ᱠᱟᱱᱟ᱾ ᱛᱤᱱᱟᱹᱜ ᱨᱟᱹᱥᱠᱟᱹᱭᱮᱱᱟ ᱢᱟᱥᱮ? ᱦᱮᱸ, ᱫᱚᱢᱮ ᱨᱟᱹᱥᱠᱟᱹᱭᱮᱱ ᱫᱚ᱾ ᱟᱨ ᱱᱚᱝᱠᱟ ᱜᱮ ᱮᱱᱮᱡ ᱛᱟᱞᱟ ᱛᱟᱞᱟ ᱞᱟᱝ ᱜᱟᱞᱢᱟᱨᱟᱣ ᱵᱟᱲᱟᱭᱟ, ᱥᱤᱵᱤᱞ ᱥᱤᱵᱤᱞ ᱞᱟᱝ ᱨᱚᱲᱟᱭᱟ, ᱤᱱᱟᱹ ᱠᱷᱟᱱ ᱧᱤᱫᱟᱹ ᱟᱸᱜᱟᱜ ᱫᱷᱟᱹᱨᱤᱡ ᱮ ᱨᱩᱣᱟᱹᱲ ᱞᱟᱝᱟ᱾ ᱯᱩᱨᱟᱹ᱾ ᱦᱳᱭ᱾ ᱮᱱᱟ, ᱮᱱᱟ᱾ ᱱᱤᱛ ᱫᱷᱟᱹᱨᱤᱡ ᱨᱮᱴᱷᱮ ᱫᱚ ᱵᱟᱭ ᱯᱟᱨᱚᱢ ᱟᱠᱟᱫ ᱞᱟᱝᱟ᱾ ᱩᱱᱤ ᱥᱟᱭᱠᱮᱞ ᱛᱮ ᱦᱮᱡ ᱮᱱᱟᱭ ᱪᱟᱞᱟᱜ ᱠᱟᱛᱷᱟ ᱢᱟᱲᱟᱝ ᱨᱮ ᱵᱟᱥᱮ? ᱮᱱᱟ ᱯᱟᱞᱮ ᱟᱞᱟᱝ ᱨᱚᱯᱚᱲ ᱛᱮᱞᱟᱝ ᱵᱟᱹᱭ ᱠᱟᱱᱟ, ᱯᱟᱨᱚᱢ ᱠᱮᱫ ᱞᱟᱝᱟ ᱯᱟᱞᱮ᱾ ᱦᱮᱸ ᱪᱚ᱾ ᱦᱳᱭ ᱥᱮ᱾ ᱮᱱᱟ ᱢᱟ᱾ ᱮᱱᱟ᱾ ᱱᱩᱭ ᱫᱚ ᱵᱩᱞ ᱛᱮᱢᱟ ᱪᱤᱠᱟᱹ ᱪᱟᱵᱟ ᱟᱠᱟᱱᱟ ᱢᱟᱥᱮ? ᱦᱟᱹᱱᱤ ᱥᱟᱭᱠᱮᱞ ᱢᱟᱥᱟ ᱯᱟᱯᱟᱲ ᱫᱟᱝ ᱮ ᱜᱩᱲᱫᱟᱹᱣ ᱟᱠᱟᱱᱟ᱾ ᱜᱩᱲᱫᱟᱹᱣ ᱟᱠᱟᱱᱟ᱾ ᱮᱱᱟ ᱪᱚᱞᱚ, ᱪᱚᱞᱚ᱾ ᱦᱚ, ᱥᱟᱵ ᱟᱛᱮ ᱞᱟᱦᱟ ᱞᱟᱝ ᱤᱫᱤᱭᱮᱭᱟ ᱱᱟ᱾ ᱪᱚᱞᱚ ᱱᱟ, ᱱᱩᱭ ᱵᱟᱝᱠᱷᱟᱱ ᱪᱮᱫ ᱦᱚᱸ ᱵᱟᱝ ᱜᱟᱱᱚᱜᱼᱟ᱾ ᱟᱫᱚ ᱪᱚᱞᱚ ᱱᱟ᱾ ᱪᱤᱠᱟᱹᱭᱮᱱᱟ? ᱮ ᱨᱮᱴᱷᱮ, ᱨᱮᱴᱷᱮ᱾ ᱦᱮᱸ᱾ ᱵᱮᱨᱮᱫ ᱢᱮ, ᱵᱮᱨᱮᱫ ᱢᱮ, ᱵᱮᱨᱮᱫ ᱢᱮ᱾ ᱥᱟᱵ ᱠᱟᱜ ᱢᱮ, ᱟᱹᱞᱤᱧ ᱢᱟ ᱪᱤᱠᱟᱹᱢ ᱜᱩᱲᱫᱟᱹᱣ ᱵᱟᱲᱟᱜ ᱠᱟᱱᱟ ᱢᱟᱥᱮ? ᱟᱹᱞᱤᱧ ᱫᱚᱞᱤᱧ ᱢᱮᱱᱮᱫᱼᱟ, ᱟᱹᱞᱤᱧ ᱯᱟᱹᱪᱷᱞᱟᱹ ᱯᱟᱹᱪᱷᱞᱟᱹ ᱛᱮᱢ ᱪᱟᱞᱟᱜ ᱠᱟᱱ ᱜᱮᱭᱟ ᱯᱟᱞᱮ᱾ ᱟᱨ ᱛᱤᱨᱮᱢ ᱨᱩᱣᱟᱹ ᱞᱤᱧ ᱛᱮ ᱮᱱᱮᱡ ᱟᱹᱞᱤᱧ ᱢᱟᱥᱮ? ᱛᱤᱨᱮ? ᱦᱮᱸ? ᱱᱤᱛ ᱜᱮ ᱨᱩᱣᱟᱹ ᱥᱟᱝ ᱱᱤᱛ ᱜᱮ? ᱦᱮᱸ᱾ ᱱᱚᱰᱮ ᱫᱚ ᱴᱟᱢᱟᱠ ᱵᱟᱹᱱᱩᱜᱼᱟ? ᱴᱟᱢᱟᱠ ᱵᱟᱹᱱᱩᱜᱼᱟ᱾ ᱟᱫᱚ? ᱟᱫᱚ ᱟᱠᱷᱲᱟ ᱨᱮ᱾ ᱟᱠᱷᱲᱟ ᱨᱮ ᱱᱚᱰᱮ ᱨᱩ ᱵᱟᱝ ᱜᱟᱱᱚᱜᱼᱟ ᱥᱮ? ᱵᱟᱝ ᱜᱟᱱᱚᱜᱼᱟ᱾ ᱛᱚᱵᱮ ᱪᱮᱫ ᱪᱤᱠᱟᱹ ᱦᱩᱭᱩᱜᱼᱟ? ᱪᱚᱞᱚ᱾ ᱦᱮᱸ? ᱪᱚᱞᱚ᱾ ᱟᱠᱷᱲᱟ ᱜᱮ ᱪᱚᱞᱚ᱾ ᱥᱮᱱᱚᱜ ᱟᱵᱚᱱ? ᱦᱳᱭ᱾ ᱟᱠᱷᱲᱟ ᱵᱚᱱ ᱥᱮᱱᱚᱜᱼᱟ? ᱦᱳᱭ᱾ ᱟᱨ ᱪᱟᱞᱟᱣ ᱠᱟᱛᱮ ᱚᱸᱰᱮ ᱵᱚᱱ ᱨᱩᱭᱟ ᱥᱮ ᱪᱮᱫ? ᱦᱳᱭ᱾ ᱦᱮᱸ? ᱦᱳᱭ᱾ ᱚᱸᱰᱮ ᱵᱚᱱ ᱨᱩᱭᱟ, ᱚᱸᱰᱮ ᱵᱚᱱ ᱮᱱᱮᱡᱟ᱾ ᱟᱢᱮᱢ ᱨᱩᱭᱟ, ᱟᱹᱞᱤᱧ ᱫᱚ ᱵᱟᱝᱟ᱾ ᱟᱪᱪᱷᱟ, ᱪᱚᱞᱚ᱾ ᱟᱹᱞᱤᱧ ᱫᱚ ᱮᱱᱮᱡᱟ᱾ ᱫᱮᱞᱟ ᱵᱚᱱ᱾ ᱫᱮᱞᱟ᱾ ᱚᱱᱛᱮ ᱫᱚ ᱵᱟᱝ, ᱚᱱᱛᱮ ᱫᱚ ᱵᱟᱝ᱾ ᱱᱚᱛᱮ, ᱱᱚᱛᱮ᱾ ᱚᱠᱟ ᱥᱮᱱ ᱠᱷᱚᱱ ᱵᱚᱱ ᱦᱮᱡ ᱮᱱᱛᱮ? ᱚᱱᱛᱮ ᱠᱷᱚᱱ ᱵᱚᱱ ᱦᱮᱡ ᱮᱱᱟ, ᱱᱚᱛᱮ ᱵᱚᱱ ᱪᱟᱞᱟᱜ᱾ ᱦᱳᱭ᱾ ᱱᱚᱛᱮ ᱵᱚᱱ ᱥᱮᱱ᱾ ᱦᱳᱭ᱾ ᱟᱪᱪᱷᱟ᱾ ᱮᱱᱟ ᱛᱤᱱᱟᱹᱜ ᱵᱩᱞᱩ ᱠᱟᱱᱟ ᱱᱩᱭ ᱫᱚ᱾ ᱮᱱᱟ ᱢᱟ᱾ ᱥᱟᱭᱠᱮᱞ ᱵᱚᱱ ᱤᱫᱤ ᱞᱟᱜᱟᱫ᱾ ᱢᱟ, ᱥᱟᱵ ᱜᱚᱲᱚ ᱟᱭ᱾ ᱥᱟᱭᱠᱮᱞ ᱢᱟ ᱟᱹᱰᱤ ᱦᱟᱢᱟᱞ ᱫᱚ᱾ ᱢᱟ, ᱥᱟᱵ ᱠᱟᱜ᱾ ᱢᱟᱱᱮ, ᱱᱤᱛ ᱫᱚᱧ ᱥᱮᱱᱚᱜᱼᱟ, ᱟᱲᱟᱜ ᱢᱮ, ᱟᱲᱟᱜ ᱢᱮ᱾ ᱱᱤᱛᱚᱜ ᱫᱚᱧ ᱥᱮᱱᱚᱜᱼᱟ ᱵᱩᱡᱷᱟᱹᱣ᱾ ᱱᱤᱛ ᱫᱚ ᱟᱫᱚ ᱞᱟᱹᱭ ᱵᱟᱝ ᱦᱩᱭᱩᱜᱼᱟ᱾ ᱥᱮᱱᱚᱜᱼᱟ᱾ ᱜᱚᱲ, ᱜᱚᱲ᱾ ᱮ ᱨᱮᱴᱷᱮ᱾ ᱮ ᱨᱮᱴᱷᱮ, ᱟᱢ ᱫᱚ ᱪᱤᱠᱟᱹᱭᱮᱱᱟᱢ ᱢᱟᱥᱮ? ᱮᱱᱟ ᱛᱮᱦᱮᱧ ᱫᱚᱢ ᱮᱱᱮᱡ ᱦᱚᱪᱚ ᱞᱤᱧᱟ ᱥᱮ ᱵᱟᱝᱟ? ᱥᱮ ᱱᱚᱝᱠᱟ ᱛᱮᱜᱮ ᱚᱲᱟᱜ ᱮᱢ ᱨᱩᱣᱟᱹᱲ ᱦᱚᱪᱚ ᱞᱤᱧᱟ? ᱡᱟᱞᱟ ᱜᱮᱢ ᱵᱩᱡᱷᱟᱹᱣ ᱪᱟᱵᱟᱭᱟ᱾ ᱟᱞᱟᱝ ᱮᱱᱮᱡ ᱫᱚ ᱱᱚᱰᱮ ᱜᱮ ᱪᱟᱵᱟᱭᱮᱱᱟ᱾ ᱱᱚᱰᱮ ᱜᱮ ᱪᱟᱵᱟᱭᱮᱱᱟ᱾ ᱟᱨ ᱱᱩᱭ ᱤᱫᱤ ᱠᱟᱛᱮ ᱜᱮᱞᱟᱝ ᱪᱟᱞᱟᱜᱼᱟ᱾ ᱤᱫᱤ ᱠᱟᱛᱮ ᱜᱮᱞᱟᱝ ᱪᱟᱞᱟᱜᱼᱟ᱾ ᱵᱟᱠᱷᱟᱱ ᱚᱠᱚᱭ ᱨᱩᱣᱟᱹ ᱞᱟᱝᱟ? ᱟᱫᱚ ᱮᱱᱮᱡ ᱟᱠᱷᱲᱟ ᱡᱚᱢ ᱠᱟᱜ, ᱮᱱᱮᱡ ᱟᱠᱷᱲᱟ ᱡᱚᱢ ᱠᱟᱜ᱾ ᱪᱤᱠᱟᱹᱛᱮ ᱡᱚᱢ ᱠᱟᱜ? ᱱᱩᱭ ᱨᱮᱴᱷᱮ ᱢᱮᱱᱟᱭ ᱠᱷᱟᱱ ᱮᱱᱮᱡ ᱟᱠᱷᱲᱟ ᱡᱚᱢ ᱠᱟᱜ᱾ ᱵᱩᱡᱽ? ᱭᱟ, ᱟᱢ ᱢᱟ ᱱᱚᱰᱮ ᱠᱷᱚᱱ ᱜᱮ ᱵᱟᱢ ᱦᱤᱞᱟᱹᱣ ᱫᱟᱲᱮᱭᱟᱜ ᱠᱟᱱᱟ, ᱟᱢ ᱪᱤᱠᱟᱹᱛᱮ ᱡᱚᱢ? ᱦᱤᱞᱟᱹᱜ ᱠᱟᱱ ᱫᱚ, ᱱᱚᱣᱟ ᱦᱤᱞᱟᱹᱜ ᱠᱟᱱ, ᱱᱚᱣᱟ᱾ ᱮ, ᱚᱱᱟ ᱦᱤᱞᱟᱹᱣ ᱫᱚ ᱵᱟᱝᱟ, ᱟᱠᱷᱲᱟ ᱨᱮᱱᱟᱜ ᱦᱤᱞᱟᱹᱣ, ᱟᱠᱷᱲᱟ ᱨᱮ᱾ ᱟᱠᱷᱲᱟᱢ ᱥᱮᱴᱮᱨᱚᱜᱼᱟ᱾ ᱛᱩᱢᱫᱟᱜ ᱴᱟᱢᱟᱠᱮᱢ ᱨᱩᱭᱟ, ᱚᱱᱠᱟ ᱭᱟ, ᱦᱤᱞᱟᱹᱣ᱾ ᱟᱠᱷᱲᱟᱢ ᱥᱮᱴᱮᱨᱚᱜᱼᱟ, ᱛᱚᱵᱮ ᱫᱚ ᱛᱩᱢᱫᱟᱜ ᱫᱚᱧ ᱨᱩᱭᱟ ᱥᱮ ᱴᱟᱢᱟᱠ ᱫᱚᱧ ᱨᱩᱭᱟ? ᱥᱮᱴᱮᱨ ᱦᱚᱪᱚ ᱢᱮᱭᱟᱞᱤᱧ᱾ ᱦᱮᱸ? ᱥᱮᱴᱮᱨ ᱦᱚᱪᱚ ᱢᱮᱭᱟᱞᱤᱧ᱾ ᱟᱹᱵᱤᱱ ᱢᱟ ᱱᱚᱰᱮ ᱠᱷᱚᱡ ᱜᱮ ᱵᱟᱹᱵᱤᱱ ᱥᱮᱴᱮᱨ ᱫᱟᱲᱮᱭᱟᱹᱧ ᱠᱟᱱ᱾ ᱦᱮᱸ? ᱮ ᱨᱮᱴᱷᱮ, ᱴᱷᱤᱠ ᱜᱮᱭᱟ᱾ ᱦᱮᱸ? ᱱᱚᱣᱟ ᱥᱟᱭᱠᱮᱞ ᱫᱚ ᱛᱟᱦᱮᱸ ᱦᱚᱪᱚᱣᱟᱜ ᱢᱮ᱾ ᱥᱟᱭᱠᱮᱞ? ᱪᱚᱞᱚ, ᱟᱢ ᱨᱮᱦᱚᱸ ᱞᱤᱧ ᱪᱚᱞᱚ᱾ ᱤᱫᱤᱭᱟ᱾ ᱦᱮᱸ? ᱪᱚᱞᱚ᱾ ᱤᱧ ᱨᱮ? ᱦᱮᱸ᱾ ᱥᱟᱭᱠᱮᱞ ᱫᱚ ᱛᱟᱦᱮᱱᱟ? ᱛᱟᱦᱮᱱ᱾ ᱦᱮᱸ? ᱛᱟᱦᱮᱱ᱾ ᱜᱟᱯᱟ ᱥᱮᱛᱟᱜ ᱜᱟᱯᱟ ᱵᱚᱱ ᱤᱫᱤᱭᱟ᱾ ᱦᱳᱭ᱾ ᱟᱨ ᱵᱟᱠᱷᱟᱡ ᱢᱟ ᱱᱤᱝᱠᱟᱹ ᱛᱮᱢᱟ, ᱟᱨ ᱢᱟ ᱵᱟᱠᱷᱟᱡ ᱢᱟ ᱱᱤᱝᱠᱟᱹ ᱨᱮᱜᱮ ᱛᱟᱦᱮᱸ ᱜᱚᱫᱚᱜᱼᱟ᱾ ᱦᱮᱸ ᱵᱟᱝ? ᱟᱨ ᱵᱟᱝ ᱪᱮᱫ? ᱟᱫᱚ ᱪᱤᱠᱟᱹᱛᱮ ᱟᱫᱚ ᱱᱚᱣᱟ ᱱᱟᱥᱟ ᱫᱚᱧ ᱥᱮᱴᱮᱨᱚᱜᱼᱟ? ᱟᱫᱚ? ᱦᱮᱸ? ᱚᱱᱟ ᱦᱚᱸ ᱠᱟᱛᱷᱟ ᱜᱮ᱾ ᱪᱚᱞᱚ, ᱪᱚᱞᱚ᱾ ᱪᱚᱞᱚ, ᱪᱚᱞᱚ, ᱪᱚᱞᱚ᱾ ᱪᱚᱞᱚ᱾ ᱪᱚᱞᱚ, ᱪᱚᱞᱚ᱾ ᱪᱚᱞᱚ, ᱪᱚᱞᱚ᱾ ᱪᱚᱞᱚ, ᱪᱚᱞᱚ᱾ ᱮ ᱢᱟ᱾ ᱱᱩᱭ ᱫᱚ ᱚᱠᱟ ᱡᱟᱦᱟᱸ ᱞᱮᱠᱟ ᱛᱮᱜᱮ ᱛᱮᱦᱮᱧ ᱞᱟᱝ ᱨᱩ ᱦᱚᱪᱚᱭᱟ ᱟᱨ ᱜᱚᱴᱟ ᱧᱤᱫᱟᱹ ᱞᱟᱝ ᱮᱱᱮᱡᱟ᱾ ᱢᱮᱱᱫᱚ ᱩᱱᱤ ᱥᱟᱵ ᱟᱛᱮ ᱦᱚᱸ ᱞᱟᱝ ᱤᱫᱤᱭᱮᱭᱟ᱾ ᱛᱩᱞ ᱠᱟᱛᱮ ᱞᱟᱝ ᱤᱫᱤᱭᱮᱭᱟ᱾ ᱪᱚᱞᱚ᱾ ᱥᱟᱵᱮ ᱢᱮ᱾ No, no, no. ᱮᱱᱟ ᱫᱟᱹᱭᱱᱟ, ᱮᱱᱟ ᱚᱱᱮ ᱡᱮ ᱠᱚ ᱥᱮᱨᱮᱧ ᱠᱮᱜᱼᱟ, ᱮᱱᱟ ᱚᱠᱟ ᱞᱮᱠᱟᱱᱟ ᱢᱟᱥᱮ ᱚᱱᱟ ᱠᱩᱥᱵᱤ? ᱮᱱᱟ ᱢᱟᱥᱮ ᱟᱢ ᱜᱮ ᱮᱦᱚᱵ ᱛᱟᱞᱟᱝ ᱢᱮ᱾ ᱮᱱᱟ ᱦᱟᱯᱮ ᱥᱮ, ᱮᱱᱟ ᱵᱟᱹᱧ ᱩᱭᱦᱟᱹᱨ ᱞᱮᱫᱟ᱾ ᱦᱮᱸ, ᱦᱮᱸ, ᱩᱭᱦᱟᱹᱨ ᱠᱮᱜᱼᱟ ᱱᱟ, ᱩᱭᱦᱟᱹᱨ ᱠᱮᱜᱼᱟ᱾ ᱦᱮᱸ᱾ ᱢᱟ, ᱢᱟ, ᱥᱮᱨᱮᱧ ᱢᱮ, ᱢᱟ᱾ ᱟᱢᱟᱡᱤ ᱠᱚᱣᱟᱜ ᱪᱷᱟᱴᱠᱟ ᱨᱮ ᱡᱚᱲᱟ ᱠᱩᱥᱵᱤ ᱵᱟᱦᱟ ᱟᱠᱟᱱ, ᱡᱚᱲᱟ ᱠᱩᱥᱵᱤ, ᱡᱚᱲᱟ ᱠᱩᱥᱵᱤ ᱪᱤᱠᱟᱹᱛᱤᱧ ᱛᱤᱭᱳᱜᱟ? ᱮᱱᱟ ᱢᱟ, ᱮᱱᱟ ᱢᱟ, ᱮᱱᱟ ᱵᱟᱹᱭ ᱵᱟᱹᱭ ᱛᱮ ᱮᱱᱟ ᱫᱟᱹᱭᱱᱟᱧ ᱢᱮᱛᱟᱢ ᱠᱟᱱᱟ, ᱥᱟᱵ ᱠᱟᱹᱧ ᱢᱮ ᱱᱟ, ᱢᱟ ᱱᱚᱜᱼᱚ ᱱᱚᱝᱠᱟ᱾ ᱢᱟ ᱞᱟᱝ ᱟᱨ ᱫᱩᱥᱨᱟᱹ ᱜᱚᱫ ᱞᱮᱜᱮ᱾ ᱢᱟᱹᱡᱷᱤ ᱠᱚᱣᱟᱜ ᱪᱷᱟᱴᱠᱟ ᱨᱮ ᱡᱚᱲᱟ ᱠᱩᱥᱵᱤ ᱵᱟᱦᱟ ᱟᱠᱟᱱ, ᱡᱚᱲᱟ ᱠᱩᱥᱵᱤ, ᱡᱚᱲᱟ ᱠᱩᱥᱵᱤ᱾ ᱪᱮᱫ ᱞᱮᱠᱟᱱᱟ ᱚᱱᱟ ᱵᱟᱹᱧ ᱴᱷᱤᱠᱟᱹᱭᱮᱫᱟ᱾ ᱪᱤᱠᱟᱹᱛᱤᱧ ᱛᱤᱭᱳᱜᱟ? ᱫᱟᱝ ᱛᱮᱱᱟ ᱢᱟᱹᱭ, ᱮᱢ᱾ ᱫᱟᱝ ᱛᱮ᱾ ᱮᱛᱮ ᱱᱟᱱᱛᱮ᱾ ᱮᱛᱮ ᱱᱟᱱᱛᱮ᱾ ᱰᱟᱝ ᱛᱮ ᱛᱤᱭᱳᱜ ᱵᱤᱱ, ᱮ ᱢᱟᱹᱭ᱾ ᱰᱟᱝ ᱛᱮ ᱡᱚᱲᱟ ᱠᱩᱥᱢᱤ ᱚᱠᱟᱨᱮ ᱵᱟᱦᱟ ᱟᱠᱟᱱ ᱫᱚ? ᱚᱠᱟᱨᱮ? ᱟᱫᱚ ᱰᱟᱝ ᱛᱮ ᱵᱟᱹᱵᱤᱱ ᱛᱤᱭᱳᱜᱮᱜᱼᱟ? ᱮ ᱫᱟᱹᱭ, ᱦᱮᱸ᱾ ᱮᱱᱟ ᱢᱟᱹᱡᱷᱤ ᱦᱟᱲᱟᱢ ᱛᱟᱠᱚᱣᱟᱜ ᱪᱷᱟᱴᱠᱟ ᱨᱮ᱾ ᱢᱟᱹᱡᱷᱤ ᱦᱟᱲᱟᱢ ᱛᱟᱠᱚᱣᱟᱜ ᱪᱷᱟᱴᱠᱟ ᱨᱮ ᱡᱚᱲᱟ ᱠᱩᱥᱢᱤ ᱵᱤᱱ ᱧᱮᱞ ᱠᱮᱜᱼᱟ ᱵᱟᱝᱟ? ᱦᱳᱭ, ᱦᱮᱸ? ᱦᱳᱭ᱾ ᱮᱱᱟ ᱮᱱᱟᱝ ᱥᱮᱛᱟᱜ ᱜᱮ ᱤᱧ ᱢᱟᱧ ᱪᱟᱞᱟᱣᱮᱱ ᱫᱚ, ᱦᱟᱺᱰᱤ ᱵᱟᱨ ᱵᱟᱹᱴᱤᱧ ᱧᱩ ᱠᱮᱜᱼᱟ, ᱜᱚᱴᱟ ᱠᱩᱰᱟᱹᱢᱤᱧ ᱠᱚᱭᱚᱜ ᱟᱹᱪᱩᱨ ᱠᱮᱜᱼᱟ, ᱡᱚᱲᱟ ᱠᱩᱥᱢᱤ ᱱᱟᱭ ᱯᱩᱥᱢᱤ ᱪᱮᱫ ᱦᱚᱸ ᱱᱟ ᱵᱟᱹᱧ ᱧᱟᱢ ᱞᱮᱜᱼᱟ, ᱦᱟᱴ ᱵᱟᱦᱟ ᱦᱚᱸ ᱵᱟᱹᱧ ᱧᱟᱢ ᱞᱮᱜᱼᱟ᱾ ᱮᱨᱟ ᱢᱟᱹᱭ, ᱚᱱᱟ ᱫᱚ ᱥᱮᱨᱮᱧ ᱨᱮ ᱢᱮᱱᱟᱜᱼᱟ᱾ ᱥᱮᱨᱮᱧ ᱨᱮ? ᱦᱳᱭ᱾ ᱮᱛᱮᱱᱟᱜ ᱥᱮᱨᱮᱧ ᱨᱮ ᱢᱮᱱᱟᱜᱼᱟ, ᱚᱱᱟ ᱠᱚ ᱢᱟᱹᱡᱷᱤ ᱦᱟᱲᱟᱢ ᱛᱟᱠᱚ ᱚᱲᱟᱜ ᱨᱮᱫᱚ ᱵᱟᱹᱱᱩᱜ ᱛᱮ? ᱮᱱᱟ ᱢᱟ᱾ ᱦᱟᱯᱮ ᱱᱩᱭ ᱫᱚ ᱢᱤᱫ ᱞᱮᱠᱟ ᱜᱟᱱᱤᱧ ᱛᱷᱟᱯᱟᱲ ᱞᱮᱜᱮ᱾ ᱮᱱᱟ ᱢᱮᱱᱟᱜᱼᱟ᱾ ᱮᱱᱟ ᱢᱟᱹᱭ, ᱢᱟᱹᱭ, ᱟᱢ ᱢᱟ ᱦᱩᱰᱤᱧ ᱜᱮᱭᱟ, ᱮᱱᱟ ᱛᱤᱢ ᱨᱟᱠᱟᱵ ᱠᱮᱜᱼᱟ ᱵᱟᱝ? ᱮᱱᱟ᱾ ᱪᱮᱫᱟᱜ ᱮᱱᱟ ᱢᱟ ᱫᱮ, ᱟᱢ ᱫᱚ ᱤᱧ ᱜᱮ ᱩᱱᱟᱹᱧ ᱮᱢᱟᱭ ᱢᱟᱥᱮ᱾ ᱮᱱᱟ ᱫᱟᱹᱭ, ᱟᱢ ᱦᱚᱸ ᱛᱤᱢ ᱨᱟᱠᱟᱵ ᱠᱮᱜᱼᱟ ᱵᱟᱝ? ᱮᱱᱟ ᱫᱟᱹᱭ, ᱦᱮᱸ? ᱱᱤᱛ ᱜᱮ ᱥᱮ ᱛᱤᱧ ᱨᱟᱠᱟᱵ ᱟᱠᱟᱫ᱾ ᱦᱮᱸ᱾ ᱮᱱᱟ ᱢᱚᱱᱮ ᱮᱱᱛᱮ ᱟᱫᱚ ᱠᱟᱴᱟ ᱦᱚᱸᱧ ᱨᱟᱠᱟᱵᱟ᱾ ᱦᱟᱭ ᱱᱟ᱾ ᱮᱱᱟ, ᱡᱟᱸᱜᱟ ᱠᱚ, ᱮᱱᱟ ᱵᱚᱦᱚᱜ ᱪᱮᱛᱟᱱ ᱵᱤᱱ ᱨᱟᱠᱟᱵᱟ ᱵᱟᱝ? ᱮᱱᱟ᱾ ᱚᱠᱟ ᱞᱮᱠᱟᱢ ᱵᱷᱟᱹᱵᱤ ᱠᱤᱫᱤᱧᱟ? ᱟᱹᱰᱤ ᱵᱤᱱ ᱨᱟᱹᱜᱤ ᱪᱟᱵᱟᱭᱮᱱᱟ ᱵᱟᱝ? ᱮᱱᱟ, ᱴᱷᱤᱠ ᱠᱟᱛᱷᱟ ᱜᱤᱧ ᱞᱟᱹᱭᱟᱵᱤᱱ ᱠᱟᱱᱟ᱾ ᱤᱧᱤᱧ ᱪᱟᱞᱟᱣ ᱞᱮᱱᱟ ᱢᱟᱹᱡᱷᱤ ᱦᱟᱲᱟᱢ ᱛᱟᱠᱚ ᱚᱲᱟᱜ᱾ ᱦᱟᱴ ᱵᱟᱦᱟ, ᱱᱟᱭ ᱠᱩᱥᱵᱤ ᱵᱟᱦᱟ, ᱥᱮ ᱪᱮᱫ ᱵᱟᱦᱟ ᱦᱚᱸ ᱵᱟᱹᱧ ᱧᱟᱢ ᱞᱮᱫᱼᱟ᱾ ᱮᱱᱟ, ᱚᱸᱰᱮ ᱫᱚ ᱪᱮᱫ ᱮᱢ ᱧᱟᱢᱟ? ᱚᱱᱟ ᱥᱮᱨᱮᱧ ᱨᱮ ᱢᱮᱱᱟᱜ ᱫᱚ᱾ ᱚᱱᱟ ᱫᱚ ᱥᱮᱨᱮᱧ ᱨᱮ ᱫᱚ᱾ ᱥᱚᱦᱨᱟᱭ ᱥᱮᱨᱮᱧ ᱵᱟᱝ? ᱦᱳᱭ ᱱᱟ᱾ ᱥᱚᱦᱨᱟᱭ ᱥᱮᱨᱮᱧ ᱥᱮᱨᱮᱧ ᱛᱮ ᱟᱹᱵᱤᱱ ᱫᱚᱵᱤᱱ ᱜᱚᱞᱟ ᱢᱟᱞᱟ ᱪᱟᱵᱟ ᱟᱠᱟᱱᱟ ᱵᱟᱝ? ᱮᱱᱟ ᱫᱟᱹᱭ᱾ ᱦᱮᱸ, ᱮᱱᱟ ᱱᱟ ᱥᱮᱱᱟ᱾ ᱮᱱᱟ ᱚᱱᱟ ᱨᱟᱦᱟ ᱵᱟᱹᱞᱤᱧ ᱧᱟᱢ ᱫᱟᱲᱮᱭᱟᱜ ᱠᱟᱱᱟ, ᱢᱟᱥᱮ ᱠᱟᱹᱡ ᱜᱚᱦᱚᱲ ᱧᱚᱜ ᱟᱹᱞᱤᱧ ᱢᱮ᱾ ᱢᱟᱥᱮ, ᱢᱟᱥᱮ, ᱚᱠᱟ? ᱜᱚᱦᱚᱲ ᱟᱹᱞᱤᱧ ᱢᱮ᱾ ᱵᱟᱵᱮᱨ ᱵᱤᱱ ᱟᱹᱜᱩ ᱠᱟᱜᱼᱟ ᱵᱟᱝ? ᱮᱱᱟ, ᱵᱟᱵᱮᱨ ᱫᱚ ᱵᱟᱝᱟ, ᱮᱱᱟ ᱟᱫᱚ? ᱟᱢ ᱢᱤᱫ ᱫᱮᱠᱷᱟ ᱥᱮᱨᱮᱧ ᱟᱸᱡᱚᱢ ᱨᱟᱦᱟ ᱛᱮᱜᱮ ᱱᱟ, ᱨᱟᱦᱟ ᱛᱮᱜᱮ ᱜᱚᱦᱚᱲ ᱢᱮ᱾ ᱨᱟᱦᱟ ᱛᱮᱜᱮ ᱵᱟᱝ? ᱦᱳᱭ, ᱮᱱᱟ ᱢᱟ, ᱫᱮᱱ ᱱᱟ, ᱫᱮᱱ᱾ ᱮᱱᱟ ᱢᱟ ᱢᱤᱫᱴᱮᱱ ᱜᱟᱱ ᱥᱮᱨᱮᱧ ᱢᱮ᱾ ᱟᱧᱪᱟᱨ ᱛᱮ ᱢᱤᱫ ᱫᱮᱱ᱾ ᱮᱱᱟ ᱟᱢᱟᱜ ᱟᱧᱪᱟᱨ ᱜᱮ᱾ ᱟᱢᱟᱜ ᱟᱧᱪᱟᱨ ᱛᱮ᱾ ᱟᱢ ᱫᱚ ᱪᱤᱠᱟᱹᱢ? ᱮᱱᱟ ᱟᱧᱪᱟᱨ ᱨᱮ ᱜᱷᱮᱸᱴ ᱵᱤᱱ, ᱚᱱᱛᱮᱧ ᱜᱚᱦᱚᱲ ᱤᱫᱤ ᱠᱟᱜᱼᱟ᱾ ᱥᱮᱨᱮᱧ ᱢᱮ ᱱᱟ ᱫᱟᱹᱭ, ᱥᱮᱨᱮᱧ ᱢᱮ᱾ ᱮᱱᱟ ᱤᱧ ᱵᱤᱱ ᱥᱮᱨᱮᱧ ᱦᱚᱪᱚᱧᱟ, ᱢᱟᱱᱮ? ᱮᱱᱟ ᱡᱟᱹᱥᱛᱤ ᱫᱚ, ᱮᱱᱟ ᱢᱟ, ᱚᱱᱟ ᱫᱟᱹᱭ ᱱᱟᱢ ᱵᱷᱤᱸᱫᱟᱹᱲᱚᱜ ᱠᱟᱱ ᱫᱚ᱾ ᱮᱱᱟ ᱵᱤᱱ ᱥᱮᱨᱮᱧ ᱦᱚᱪᱚᱧᱟ, ᱢᱟᱱᱮ? ᱦᱳᱭ, ᱮᱱᱟ ᱥᱮᱨᱮᱧ ᱢᱮ᱾ ᱡᱚᱲᱟ ᱠᱩᱥᱢᱤ, ᱡᱚᱲᱟ ᱚᱠᱟ ᱚᱱᱟ, ᱥᱚᱦᱨᱟᱭ ᱥᱮᱨᱮᱧ ᱵᱟᱝ? ᱮᱱᱟ, ᱦᱳᱭ, ᱥᱚᱦᱨᱟᱭ ᱥᱮᱨᱮᱧ᱾ ᱥᱚᱦᱨᱟᱭ ᱥᱮᱨᱮᱧ᱾ ᱦᱮᱸ᱾ ᱮᱱᱟ ᱤᱧ ᱵᱤᱱ ᱥᱮᱨᱮᱧ ᱦᱚᱪᱚᱧᱟ, ᱮᱱᱟ ᱵᱟᱝ? ᱵᱟᱢ ᱥᱮᱨᱮᱧ ᱠᱷᱟᱱ ᱵᱟᱹᱞᱤᱧ ᱢᱮᱥᱟ ᱢᱮᱭᱟ᱾ ᱵᱟᱹᱞᱤᱧ ᱢᱮᱥᱟ ᱢᱮᱭᱟ᱾ ᱵᱟᱹᱞᱤᱧ ᱤᱫᱤ ᱢᱮᱭᱟ᱾ ᱵᱟᱹᱞᱤᱧ ᱤᱫᱤ ᱢᱮᱭᱟ᱾ ᱮᱱᱟ ᱦᱟᱯᱮ ᱱᱟ, ᱦᱟᱯᱮ, ᱦᱟᱯᱮ᱾ ᱞᱚᱜᱚᱱ ᱥᱮᱨᱮᱧ᱾ ᱮᱱᱟ ᱞᱚᱜᱚᱱ ᱥᱮᱨᱮᱧ ᱢᱮ᱾ ᱠᱷᱟᱹᱞᱤ ᱥᱮᱨᱮᱧ ᱥᱟᱱᱟ ᱟᱨᱦᱚᱸ ᱮᱱᱮᱡ ᱦᱩᱭᱩᱜ᱾ ᱮᱱᱟ ᱮᱱᱮᱡ ᱦᱚᱸᱢ ᱫᱟᱲᱮᱭᱟᱜ ᱠᱟᱱ ᱠᱷᱟᱱ ᱮᱱᱮᱡ ᱢᱮ ᱱᱟ᱾ ᱮᱱᱮᱡ ᱥᱟᱞᱟᱜ ᱛᱮ᱾ ᱦᱮᱸ, ᱮᱱᱟ ᱠᱟᱹᱴᱤᱡ ᱵᱩᱞ ᱵᱩᱞ ᱜᱤᱧ ᱵᱩᱡᱷᱟᱹᱣ᱾ ᱮᱱᱟ ᱚᱱᱠᱟ ᱫᱚ ᱵᱩᱡᱷᱟᱹᱜ ᱜᱮᱭᱟ᱾ ᱦᱳᱭ, ᱮᱱᱟᱧ ᱥᱮᱨᱮᱧᱟ᱾ ᱵᱩᱡᱷᱟᱹᱜᱼᱟ᱾ ᱮᱛᱟᱝ ᱞᱩᱴᱤ ᱪᱟᱨᱮ ᱮᱢᱩ, ᱦᱚᱲ ᱰᱟᱸᱰᱟ ᱦᱚᱲ ᱟᱢᱟ, ᱵᱟᱹᱧ ᱵᱟᱹᱜᱤᱭᱟᱢᱟ ᱛᱤᱧᱟ ᱜᱚ, ᱥᱩᱨᱩᱡᱽᱢᱩᱱᱤ ᱨᱟᱱᱤ ᱜᱚ᱾ ᱦᱮᱸ, ᱱᱟ, ᱢᱟ᱾ ᱚᱱᱟ ᱫᱚ ᱪᱮᱫ ᱥᱮᱨᱮᱧ? ᱚᱱᱟ ᱫᱚ ᱪᱮᱫ ᱥᱚᱦᱨᱟᱭ ᱥᱮᱨᱮᱧ? ᱚᱱᱟ ᱥᱚᱦᱨᱟᱭ ᱥᱮᱨᱮᱧ ᱫᱚ ᱪᱮᱫ ᱠᱟᱱᱟ? ᱞᱟᱴᱷᱟᱜ ᱠᱟᱱᱟ ᱚᱱᱟ ᱫᱚ᱾ ᱮᱱᱟ ᱥᱚᱦᱨᱟᱭ ᱦᱤᱞᱳᱜ ᱤᱧ ᱥᱮᱨᱮᱧ ᱠᱮᱜᱼᱟ, ᱟᱫᱚ ᱵᱟᱝ ᱥᱚᱦᱨᱟᱭ ᱞᱮᱱ᱾ ᱮᱱᱟ ᱥᱚᱦᱨᱟᱭ ᱨᱮᱫᱚᱢ ᱥᱮᱨᱮᱧ ᱜᱮᱭᱟ, ᱥᱚᱦᱨᱟᱭ ᱥᱮᱨᱮᱧ᱾ ᱥᱚᱦᱨᱟᱭ ᱥᱮᱨᱮᱧ ᱫᱚ ᱵᱟᱝ ᱠᱟᱱ ᱛᱟᱢᱟ᱾ ᱚᱱᱟ ᱫᱚ ᱵᱟᱝ ᱵᱩᱡᱷᱟᱹᱣ᱾ ᱮᱱᱟ ᱱᱚᱣᱟ ᱫᱚ ᱟᱫᱚ ᱚᱠᱟ ᱥᱮᱨᱮᱧ ᱠᱟᱱ ᱛᱟᱦᱮᱱᱟ? ᱮᱱᱟ ᱚᱱᱟ ᱫᱚ ᱤᱭᱟᱹ, ᱟᱞᱵᱚᱢ ᱥᱮᱨᱮᱧ ᱠᱟᱱᱟ᱾ ᱟᱞᱵᱚᱢ ᱥᱮᱨᱮᱧ᱾ ᱟᱞᱵᱚᱢ ᱥᱮᱨᱮᱧ ᱠᱟᱱᱟ᱾ ᱟᱞᱵᱚᱢ ᱨᱮᱠᱚ ᱥᱮᱨᱮᱧ ᱠᱟᱱᱟ᱾ ᱟᱞᱵᱚᱢ, ᱱᱚᱣᱟ ᱫᱚ ᱥᱚᱦᱨᱟᱭ ᱨᱮᱱᱟᱜ ᱫᱚ ᱵᱟᱝ ᱠᱟᱱᱟ᱾ ᱵᱟᱝ ᱠᱟᱱᱟ ᱥᱮ᱾ ᱦᱳᱭ, ᱛᱚᱵᱮᱧ ᱩᱭᱦᱟᱹᱨ ᱠᱮᱜᱼᱟ, ᱩᱭᱦᱟᱹᱨ᱾ ᱢᱟ ᱥᱮᱨᱮᱧ ᱢᱮ᱾ ᱩᱭᱦᱟᱹᱨ ᱠᱮᱜᱼᱟ᱾ ᱢᱟ ᱥᱮᱨᱮᱧ ᱢᱮ᱾ ᱦᱩᱭᱱᱟ, ᱦᱮᱸ᱾ ᱦᱮᱸ᱾ ᱤᱧ ᱢᱟ ᱜᱩᱛᱤ ᱠᱚᱲᱟ, ᱟᱢ ᱢᱟ ᱜᱩᱛᱤ ᱠᱩᱲᱤ, ᱧᱟᱯᱟᱢ ᱟᱞᱟᱝ ᱜᱟᱛᱮ ᱛᱟᱞᱟ᱾ ᱮᱱᱟ, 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 ᱪᱤᱠᱟᱹ? ᱪᱮᱫ ᱠᱚᱱᱟᱢ ᱥᱮᱨᱮᱧ ᱟᱢ ᱫᱚ ᱢᱟᱥᱮ? ᱮᱱᱟ, ᱱᱚᱣᱟ ᱦᱚᱸ ᱥᱚᱦᱨᱟᱭ ᱥᱮᱨᱮᱧ ᱵᱟᱝ ᱠᱟᱱᱟ? ᱥᱚᱦᱨᱟᱭ ᱥᱮᱨᱮᱧ ᱠᱚᱫᱚ ᱵᱟᱝ ᱠᱟᱱᱟ᱾ ᱮᱱᱟ, ᱥᱚᱦᱨᱟᱭ ᱥᱮᱨᱮᱧ ᱥᱮᱨᱮᱧ ᱢᱮ, ᱵᱟᱠᱷᱟᱱ ᱤᱧ ᱫᱚ ᱵᱟᱞᱟᱝ ᱢᱮᱥᱟᱭᱟ᱾ ᱪᱚᱞᱚ ᱱᱟ, ᱪᱚᱞᱚ ᱱᱟ, ᱦᱟᱯᱮ, ᱦᱟᱯᱮ᱾ ᱱᱟᱥᱮᱱᱟᱜ, ᱱᱟᱥᱮᱱᱟᱜ ᱞᱟᱹᱭᱟᱹᱧ ᱵᱤᱱ ᱱᱟ ᱦᱟᱸᱜ ᱤᱧ ᱥᱮᱨᱮᱧ᱾ ᱢᱟᱹᱡᱷᱤ ᱠᱚᱣᱟᱜ ᱪᱷᱟᱴᱠᱟ ᱨᱮ ᱡᱚᱲᱟ ᱠᱩᱥᱵᱤ ᱵᱟᱦᱟ ᱠᱟᱱ, ᱡᱚᱲᱟ ᱠᱩᱥᱵᱤ, ᱡᱚᱲᱟ ᱠᱩᱥᱵᱤ ᱪᱤᱠᱟᱹᱛᱮᱧ ᱛᱤᱭᱳᱜᱟ? ᱦᱟᱯᱮ ᱱᱟ, ᱦᱟᱯᱮ ᱱᱟ, ᱦᱟᱯᱮ ᱱᱟ, ᱦᱟᱯᱮ ᱱᱟ, ᱤᱧ ᱢᱤᱫ ᱫᱷᱟᱣ, ᱦᱳᱭ ᱱᱟ, ᱦᱟᱯᱮ, ᱦᱟᱯᱮ ᱱᱟ, ᱨᱟᱦᱟᱧ ᱜᱟᱱ ᱫᱟᱲᱮᱭᱟᱜᱼᱟ ᱥᱮ ᱵᱟᱝ? ᱢᱟ, ᱢᱟ, ᱫᱮ ᱱᱟ, ᱜᱟᱱᱟᱢ᱾ ᱢᱟᱹᱡᱷᱤ ᱠᱚᱣᱟᱜ ᱪᱷᱟᱴᱠᱟ ᱨᱮ ᱡᱚᱲᱟ ᱠᱩᱥᱵᱤ, ᱡᱚᱲᱟ ᱠᱩᱥᱵᱤ ᱵᱟᱦᱟ ᱠᱟᱱ, ᱡᱚᱲᱟ ᱠᱩᱥᱵᱤ ᱪᱤᱠᱟᱹᱛᱮᱧ ᱛᱤᱭᱳᱜᱟ? ᱡᱚᱲᱟ ᱠᱩᱥᱵᱤ ᱵᱟᱦᱟ ᱠᱟᱱ, ᱡᱚᱲᱟ ᱠᱩᱥᱵᱤ ᱪᱤᱠᱟᱹᱛᱮᱧ ᱛᱤᱭᱳᱜᱟ? ᱮᱱᱟ ᱢᱟᱹᱭ, ᱛᱤᱱᱟᱹᱜ ᱧᱩ ᱠᱟᱜᱼᱟ? ᱮᱱᱟ ᱡᱟᱹᱥᱛᱤ᱾ ᱩᱱᱟᱹᱜ ᱵᱩᱵᱩᱨ ᱠᱟᱜ᱾ ᱛᱤᱱᱟᱹᱜ ᱱᱟ ᱵᱤᱱ ᱡᱟᱹᱥᱛᱤ? ᱩᱱᱟᱹᱜ ᱵᱩᱵᱩᱨ ᱠᱟᱜ, ᱛᱤᱱᱟᱹᱜ ᱧᱩ ᱠᱟᱜᱼᱟ? ᱮᱱᱟ, ᱮᱱᱟ ᱤᱧ ᱫᱚ ᱧᱩ ᱧᱩ ᱛᱤᱧ ᱵᱟᱹᱲᱛᱤ ᱠᱮᱜᱼᱟ ᱱᱟ᱾ ᱟᱫᱚ ᱪᱮᱫ, ᱟᱫᱚ ᱛᱮᱞᱟ ᱵᱤᱱ ᱞᱟᱹᱭᱟᱹᱧᱟ, ᱵᱟᱠᱷᱟᱡ ᱦᱟᱸᱜ ᱵᱟᱹᱵᱤᱱ᱾ ᱱᱚᱝᱠᱟ ᱠᱚ ᱛᱮᱞᱟ᱾ ᱦᱚᱴᱚᱜ ᱨᱮᱠᱚ ᱞᱮᱵᱮᱫ ᱟᱠᱟᱫ ᱞᱮᱠᱟ ᱥᱮᱨᱮᱧ᱾ ᱵᱟᱹᱵᱤᱱ ᱜᱟᱛᱮᱭᱤᱧᱟ᱾ ᱚᱛᱮ, ᱚᱛᱮ ᱠᱚ ᱚᱴᱮᱡᱮᱜᱼᱟ ᱱᱟ᱾ ᱚᱴᱮᱡ ᱠᱮᱜᱼᱟ ᱠᱚ᱾ ᱚᱴᱮᱡ ᱠᱮᱜᱼᱟ ᱠᱚ ᱱᱟ᱾ ᱵᱟᱹᱵᱤᱱ ᱜᱟᱛᱮᱭᱤᱧᱟ ᱥᱮ᱾ ᱚᱱᱟ ᱠᱷᱟᱹᱛᱤᱨ ᱢᱤᱫ ᱥᱟᱦᱮᱸᱫ ᱤᱧ ᱥᱮᱨᱮᱧ ᱪᱟᱵᱟ ᱠᱮᱜᱼᱟ᱾ ᱟᱢᱟᱜ ᱥᱮᱨᱮᱧ ᱟᱸᱡᱚᱢ ᱛᱮ ᱨᱤᱛᱟᱹ ᱧᱚᱜ ᱜᱤᱧ ᱵᱩᱡᱷᱟᱹᱣ ᱜᱚᱫ ᱠᱮᱜᱼᱟ᱾ ᱨᱤᱛᱟᱹ ᱧᱚᱜ᱾ ᱤᱧ ᱢᱟ ᱞᱟᱸᱜᱟ ᱛᱮ ᱞᱟᱡ ᱠᱚ ᱦᱟᱹᱥᱩ ᱠᱤᱫᱤᱧᱟ᱾ ᱮᱱᱟ ᱤᱧ ᱞᱟᱡ ᱪᱚᱞᱚ ᱱᱟ, ᱪᱚᱞᱚ, ᱪᱚᱞᱚ᱾ ᱪᱚᱞᱚ ᱱᱟ, ᱚᱱᱟ ᱢᱟᱹᱡᱷᱤ ᱦᱟᱲᱟᱢ᱾ ᱥᱮᱨᱮᱧ ᱟᱢᱟ ᱱᱟ᱾ ᱪᱚᱞᱚ ᱱᱟ, ᱵᱟᱠᱷᱟᱱ ᱵᱟᱹᱞᱤᱧ ᱢᱮᱥᱟ ᱢᱮᱭᱟ᱾ ᱫᱮᱞᱟ ᱱᱟ, ᱫᱮᱞᱟ᱾ ᱪᱚ᱾ ᱢᱟᱹᱡᱷᱤ ᱠᱚᱣᱟᱜ ᱪᱷᱟᱴᱠᱟ ᱨᱮ ᱦᱟᱯᱮ ᱱᱟ, ᱦᱟᱯᱮ ᱱᱟ, ᱦᱟᱯᱮ᱾ ᱮᱱᱟ, ᱦᱟᱯᱮ ᱵᱚᱦᱚᱜ ᱟᱹᱪᱩᱨᱮᱱ ᱛᱤᱧᱟ ᱱᱟ, ᱦᱟᱯᱮ ᱱᱟ᱾ ᱱᱟᱥᱮᱱᱟᱜ ᱛᱤᱱᱟᱹᱜ ᱮᱢ ᱧᱩ ᱠᱟᱜᱼᱟ ᱱᱟ ᱟᱢ ᱫᱚ? ᱱᱟᱥᱮᱱᱟᱜ᱾ ᱟᱞᱮ ᱩᱱᱟᱹᱜ ᱞᱮ ᱧᱩ ᱠᱟᱜᱼᱟ, ᱟᱨ ᱞᱮ ᱵᱚᱦᱚᱜ ᱟᱹᱪᱩᱨᱮᱱ ᱛᱤᱧᱟ ᱱᱟ ᱮᱱᱟ, ᱪᱮᱫ ᱤᱧ ᱞᱟᱹᱭᱟ, ᱵᱩᱡᱷᱟᱹᱣ? ᱩᱱᱤ ᱡᱮ ᱴᱤᱝᱨᱤ ᱵᱩᱰᱷᱤ ᱵᱟᱝᱟ? ᱴᱤᱝᱨᱤ ᱵᱩᱰᱷᱤ ᱱᱟ ᱡᱷᱟᱲ ᱛᱮ ᱮᱢᱟᱫᱤᱧ ᱫᱚ ᱤᱧ ᱢᱟ᱾ ᱮᱱᱟ ᱡᱷᱟᱲ ᱛᱮ ᱮᱢᱟᱜ ᱢᱮ᱾ ᱮᱱᱟ ᱡᱷᱟᱲ ᱛᱮ ᱮᱢᱟᱫᱤᱧᱟ, ᱚᱱᱟ ᱛᱮᱜᱮ ᱨᱟᱸᱜᱟᱣ ᱢᱟᱧ ᱵᱩᱡᱷᱟᱹᱣ ᱠᱮᱫ᱾ ᱮᱱᱟ ᱟᱹᱞᱤᱧ ᱫᱚ ᱵᱟᱭ ᱮᱢᱟᱜ ᱞᱤᱧᱟ, ᱱᱟ ᱞᱟᱹᱭ ᱠᱮᱜᱼᱟᱭ ᱪᱟᱵᱟᱭᱮᱱᱟ᱾ ᱪᱷᱩᱴᱟᱹᱜᱼᱟ ᱢᱮᱱ ᱞᱟᱹᱭ ᱠᱮᱜᱼᱟᱭ ᱪᱟᱵᱟᱭᱮᱱᱟ᱾ ᱮᱱᱟ ᱦᱳᱭ ᱱᱟ ᱞᱟᱹᱭ ᱠᱮᱜᱼᱟᱭ᱾ ᱢᱮᱱᱟ ᱪᱷᱩᱴᱟᱹᱜᱼᱟ ᱦᱟᱺᱰᱤ ᱵᱟᱹᱧ ᱮᱢᱟ ᱯᱮᱭᱟ᱾ ᱦᱮᱸ᱾ ᱵᱟᱝᱟ ᱱᱟ, ᱤᱧ ᱫᱚ ᱡᱷᱟᱲ ᱛᱮ ᱮᱢᱟᱫᱤᱧᱟ, ᱟᱹᱞᱤᱧ ᱫᱚᱞᱤᱧ ᱯᱚᱴᱟᱣ ᱧᱚᱜᱚᱜ ᱜᱮᱫᱚ᱾ ᱚᱱᱟ ᱟᱢ ᱫᱚ ᱛᱮᱜᱮ ᱡᱚᱛᱚ ᱥᱟᱞᱟᱜ ᱜᱮᱢ ᱯᱚᱴᱟᱜᱼᱟ᱾ ᱮᱱᱟ ᱦᱚᱛᱚᱫ ᱤᱧ ᱮᱢᱟᱫᱮ ᱛᱟᱦᱮᱸᱫ ᱫᱚ᱾ ᱚᱱᱟ ᱛᱮᱜᱮ ᱱᱟ᱾ ᱟᱹᱞᱤᱧ ᱢᱟ ᱵᱟᱢ ᱮᱢ ᱟᱠᱟᱫ ᱞᱤᱧᱟ᱾ ᱮᱱᱟᱧ ᱮᱢᱟ ᱵᱤᱱᱟ ᱦᱟᱸᱜ, ᱮᱱᱟᱜ ᱜᱮᱭᱟ᱾ ᱮᱢᱟ ᱞᱤᱧ᱾ ᱦᱳᱭ᱾ ᱫᱮᱱ ᱟᱫᱚ ᱵᱮᱨᱮᱫ ᱞᱮᱱ ᱜᱮᱞᱟᱝ᱾ ᱵᱮᱨᱮᱫ ᱢᱮ ᱱᱟ᱾ ᱮᱱᱟ ᱟᱫᱚ ᱵᱮᱨᱮᱫ ᱢᱮ᱾ ᱵᱮᱨᱮᱫ ᱫᱟᱲᱮᱭᱟᱜ ᱟᱹᱧ ᱥᱮ ᱵᱟᱝᱟ? ᱮᱱᱟ ᱢᱟ, ᱮᱱᱟ ᱢᱟ ᱨᱟᱦᱟ ᱧᱚᱜ ᱠᱟᱛᱮ ᱥᱮᱨᱮᱧ ᱢᱮ ᱱᱟ᱾ ᱟᱯᱮ ᱱᱟ ᱚᱠᱟ ᱥᱮᱱ ᱛᱮᱵᱤᱱ ᱜᱚᱦᱚᱲᱤᱧ ᱠᱟᱱᱟ? ᱮᱱᱟ ᱢᱟ ᱱᱚᱣᱟ ᱯᱟᱥᱴᱟ ᱛᱮ ᱱᱟ ᱢᱤᱫ ᱦᱚᱲ ᱱᱚᱣᱟ ᱞᱮᱸᱜᱟ ᱛᱤ ᱫᱚ ᱱᱚᱛᱮ᱾ ᱮᱱᱟ ᱱᱚᱛᱮ ᱱᱟ, ᱱᱚᱛᱮ ᱱᱟ, ᱦᱤᱲᱤᱧ ᱟᱠᱟᱫ ᱱᱟ᱾ ᱢᱟ ᱱᱟ᱾ Oh no! ᱮᱱᱟ ᱛᱤᱱᱟᱹᱜ ᱧᱩ ᱠᱟᱜ ᱮᱱᱟ ᱱᱟ᱾ ᱟᱹᱰᱤ ᱦᱟᱢᱟᱞ ᱵᱩᱡᱷᱟᱹᱜ ᱠᱟᱱᱟ᱾ ᱮᱱᱟ ᱵᱤᱱ ᱛᱟᱲᱟᱢ ᱫᱟᱲᱮᱭᱟᱜᱼᱟ᱾